ᱟᱫᱚ ᱡᱟᱦᱟᱸ ᱛᱤᱱᱟᱹᱜ ᱜᱮ ᱵᱚᱱ ᱦᱮᱡ ᱥᱮᱴᱮᱨ ᱞᱮᱱ ᱢᱟᱹᱡᱷᱤ ᱵᱟᱵᱟ ᱠᱚ, ᱱᱟᱭᱠᱮ ᱵᱟᱵᱟ ᱠᱚ, ᱵᱟᱹᱲᱛᱤ ᱠᱟᱛᱮ ᱫᱚ ᱡᱟᱦᱟᱸ ᱱᱟᱭᱠᱮ ᱵᱟᱵᱟ, ᱢᱟᱹᱡᱷᱤ ᱵᱟᱵᱟ ᱵᱚᱱ ᱥᱮᱴᱮᱨ ᱞᱮᱱᱟ, ᱚᱱᱟ ᱞᱟᱹᱜᱤᱫ ᱫᱚ ᱟᱹᱰᱤ ᱟᱹᱰᱤ ᱥᱟᱨᱦᱟᱣ᱾ ᱛᱚ ᱛᱮᱦᱮᱧ ᱱᱚᱣᱟ ᱠᱳᱴᱷᱟᱵᱟᱲᱤ ᱵᱨᱟᱧᱪ ᱟᱥᱮᱠᱟ ᱠᱩᱨᱩᱢᱩᱴᱩ ᱛᱮ ᱱᱚᱣᱟ ᱟᱹᱛᱩ ᱯᱩᱨᱱᱟᱯᱟᱱᱤ ᱨᱮᱱ ᱢᱟᱹᱡᱷᱤ ᱵᱟᱵᱟ ᱱᱩᱭᱟᱜ ᱟᱸᱫᱮ ᱛᱮ ᱡᱟᱦᱚ ᱱᱚᱰᱮ ᱵᱚᱱ ᱫᱩᱲᱩᱵ ᱫᱟᱲᱮ ᱟᱠᱟᱣᱫᱟ᱾ ᱟᱨ ᱥᱟᱛᱟᱢ ᱢᱟᱵᱚᱱ ᱵᱟᱲᱟᱭ ᱠᱮᱫ ᱜᱮ, ᱱᱚᱰᱮ ᱵᱚᱸᱜᱟ ᱵᱩᱨᱩ ᱠᱟᱛᱷᱟ ᱵᱚᱱ ᱜᱟᱞᱢᱟᱨᱟᱣ ᱠᱟᱱᱟ, ᱫᱷᱚᱨᱚᱢ ᱠᱟᱛᱷᱟ ᱵᱚᱱ ᱜᱟᱞᱢᱟᱨᱟᱣ ᱠᱟᱱᱟ᱾ ᱟᱵᱚᱣᱟᱜ ᱱᱤᱨᱟᱹᱭ ᱫᱷᱚᱨᱚᱢ ᱪᱮᱛᱟᱱ ᱨᱮ ᱚᱠᱟ ᱞᱮᱠᱟ ᱵᱟᱹᱲᱤᱡ ᱥᱮᱫ ᱵᱚᱞᱚᱱ ᱠᱟᱱᱟ, ᱦᱤᱥᱠᱤᱡ ᱵᱚᱞᱚᱱ ᱠᱟᱱᱟ, ᱚᱱᱟ ᱵᱚᱱ ᱪᱟᱨᱪᱟᱭᱮᱜᱼᱟ᱾ ᱟᱨ ᱚᱱᱟ ᱦᱤᱥᱠᱤᱡ ᱵᱚᱞᱚ ᱞᱮᱱᱠᱷᱟᱱ ᱟᱵᱚᱣᱟᱜ ᱫᱷᱚᱨᱚᱢ ᱛᱟᱞᱟᱨᱮ ᱛᱤᱱᱟᱹᱜ ᱟᱱᱟᱴ ᱮᱴᱠᱮᱴᱚᱬᱮ ᱥᱨᱤᱥᱴᱤᱜᱼᱟ, ᱥᱤᱨᱤᱡᱚᱜᱼᱟ, ᱚᱱᱟ ᱟᱵᱚᱱ ᱵᱚᱛᱚᱨ ᱦᱮᱡ ᱟᱵᱚᱱ ᱠᱟᱱᱟ, ᱚᱱᱟ ᱠᱟᱛᱷᱟ ᱵᱚᱱ ᱜᱟᱞᱢᱟᱨᱟᱣ ᱠᱟᱱᱟ᱾ ᱱᱚᱣᱟ ᱵᱷᱩᱨᱩᱲ ᱵᱩᱱᱤ ᱪᱤ ᱵᱷᱩᱨᱩᱲ ᱪᱮᱱᱮᱧ ᱟᱹᱛᱩ ᱨᱮ ᱡᱟᱦᱟᱸ ᱵᱤᱫᱩ ᱪᱟᱸᱫᱟᱱ ᱠᱚ ᱵᱚᱸᱜᱟ ᱠᱮᱫ ᱟᱨ ᱜᱚᱴᱟ ᱫᱤᱥᱚᱢ ᱚᱱᱟ ᱪᱟᱢᱯᱟᱴᱟᱣᱮᱱ, ᱚᱱᱟ ᱨᱮᱱᱟᱝ ᱚᱨᱥᱚᱝ ᱡᱚᱛᱚ ᱦᱚᱲ ᱜᱮ ᱢᱚᱱᱮ ᱡᱤᱣᱤ ᱨᱮ ᱦᱩᱰᱩᱜ ᱦᱤᱫᱤᱡ ᱵᱚᱞᱚᱣᱟᱫ ᱠᱚᱣᱟ᱾ ᱠᱷᱟᱱ ᱜᱮ ᱚᱱᱛᱚᱨ ᱡᱤᱣᱤ ᱡᱟᱯᱟᱜ ᱨᱮ ᱱᱤᱨᱟᱹᱭ ᱵᱟᱠᱚ ᱟᱴᱠᱟᱨ ᱞᱮᱫ ᱠᱷᱟᱹᱛᱤᱨ ᱜᱚᱴᱟ ᱯᱟᱲᱟ ᱜᱮ ᱛᱟᱣᱟᱜ ᱛᱟᱨᱥᱮᱭᱮᱱᱟ ᱡᱮ ᱵᱟᱝᱟ ᱚᱱᱟ ᱥᱩᱨ ᱨᱮᱱ ᱦᱚᱲ ᱫᱚ ᱢᱮᱱᱟᱜ ᱟᱠᱟᱫ ᱠᱚᱣᱟ ᱪᱮ ᱵᱟᱝᱟ, ᱢᱟᱱᱟ ᱵᱟᱨᱚᱱᱮᱫ ᱠᱚᱣᱟ ᱪᱮ ᱠᱚ ᱵᱟᱝᱟ, ᱩᱱᱠᱩ ᱫᱚᱠᱚ ᱚᱠᱟ ᱞᱮᱠᱟᱱ ᱦᱚᱲ ᱠᱟᱱᱟ, ᱚᱱᱟ ᱥᱩᱨ ᱨᱮ ᱵᱨᱟᱧᱪ ᱟᱥᱮᱠᱟ ᱢᱮᱱᱟᱜ ᱪᱮ ᱵᱟᱝᱟ, ᱪᱮ ᱮᱴᱟᱜ ᱥᱚᱝᱜᱚᱴᱷᱚᱱ ᱠᱚ ᱢᱮᱱᱟᱜ ᱪᱮ ᱵᱟᱝᱟ, ᱦᱮᱰ ᱚᱯᱷᱤᱥ ᱟᱥᱮᱠᱟ ᱫᱚ ᱪᱮᱫ ᱮ ᱪᱤᱠᱟᱹᱭᱟ, ᱱᱟᱱᱟ ᱦᱩᱱᱟᱹᱨ ᱱᱟᱱᱟ ᱞᱮᱠᱟ ᱠᱚ ᱨᱚᱲ ᱡᱚᱝ ᱠᱟᱱᱟ᱾ ᱢᱮᱱ ᱜᱮᱭᱟ ᱠᱚ ᱵᱷᱟᱹᱭ, ᱱᱚᱣᱟ ᱢᱟ ᱥᱟᱹᱨᱤ ᱠᱟᱛᱷᱟ᱾ ᱪᱮᱠᱟᱛᱮ ᱚᱠᱟ ᱫᱚ ᱢᱮᱱᱟᱜ ᱛᱟᱵᱚᱱᱟ ᱢᱟᱨᱟᱝ ᱢᱟᱨᱟᱝ ᱥᱚᱝᱜᱚᱴᱷᱚᱱ, ᱢᱟᱱᱮ ᱥᱟᱱᱛᱟᱲ ᱩᱛᱱᱟᱹᱣ ᱜᱟᱶᱛᱟ, ᱥᱟᱱᱛᱟᱲ ᱨᱟᱱᱟᱠᱟᱵ ᱜᱟᱶᱛᱟ, ᱢᱚᱦᱟ ᱥᱚᱝᱜᱚᱴᱷᱚᱱ, ᱪᱮᱫ ᱠᱚᱪᱚ ᱟᱹᱰᱤᱜᱟᱱ ᱥᱚᱝᱜᱚᱴᱷᱚᱱ ᱛᱟᱵᱚᱱ ᱢᱮᱱᱟᱜᱼᱟ᱾ ᱞᱮᱠᱤᱱ ᱚᱱᱟ ᱥᱚᱝᱜᱚᱴᱷᱚᱱ ᱫᱚ ᱱᱚᱣᱟ ᱠᱷᱟᱹᱛᱤᱨ ᱛᱟᱵᱚᱱ ᱢᱮᱱᱟᱜᱼᱟ, ᱟᱵᱚᱛᱮ ᱟᱵᱚ ᱪᱮᱫ ᱞᱮᱠᱟ ᱨᱮᱵᱚᱱ ᱱᱟᱯᱟᱭᱚᱜᱼᱟ ᱟᱨ ᱥᱚᱞᱦᱮ ᱰᱟᱦᱟᱨ, ᱱᱟᱯᱟᱭ ᱰᱟᱦᱟᱨ ᱛᱮᱵᱚᱱ ᱪᱟᱞᱟᱜᱼᱟ, ᱚᱱᱟ ᱠᱷᱟᱹᱛᱤᱨ ᱜᱮ ᱯᱟᱞᱮ ᱥᱚᱝᱜᱚᱴᱷᱚᱱ ᱵᱚᱱ ᱵᱮᱱᱟᱣ ᱟᱠᱟᱫᱼᱟ᱾ ᱪᱮ ᱵᱤᱡᱽᱱᱮᱥ ᱡᱚᱝ ᱞᱟᱹᱜᱤᱫ ᱵᱚᱱ ᱵᱮᱱᱟᱣ ᱟᱠᱟᱫᱼᱟ? ᱵᱟᱝᱟ ᱛᱚ, ᱱᱟᱯᱟᱭ ᱞᱟᱹᱜᱤᱫ᱾ ᱛᱚ ᱚᱱᱟ ᱠᱷᱟᱹᱛᱤᱨ ᱛᱮᱜᱮ ᱚᱱᱠᱟᱱ ᱢᱮᱥᱮᱡᱽ ᱠᱚ ᱦᱤᱡᱩᱜ ᱠᱟᱱᱟ᱾ ᱛᱚ ᱚᱱᱟ ᱠᱷᱟᱹᱛᱤᱨ ᱵᱤᱪ ᱨᱮᱢᱟ ᱤᱞᱮᱠᱥᱚᱱ ᱛᱟᱦᱮᱸᱭᱮᱱᱟ, ᱟᱫᱚ ᱦᱮᱰ ᱚᱯᱷᱤᱥ ᱞᱚᱜᱚᱱ ᱜᱮ ᱦᱩᱱᱟᱹᱝ ᱮ ᱩᱭᱦᱟᱹᱨ ᱠᱮᱜᱼᱟ᱾ ᱤᱞᱮᱠᱥᱚᱱ ᱢᱟᱲᱟᱝ ᱦᱚᱸ ᱚᱱᱠᱟ ᱱᱚᱝᱠᱟ ᱵᱟᱭ ᱡᱟᱣᱨᱟ ᱦᱚᱪᱚᱣᱟᱜ ᱠᱟᱱ ᱛᱟᱦᱮᱸᱫ ᱥᱚᱨᱠᱟᱨ᱾ ᱱᱚᱣᱟ ᱞᱟᱹᱜᱤᱫ ᱦᱚᱸ ᱛᱚᱞᱟᱥ ᱮ ᱪᱟᱞᱟᱣ ᱮᱱᱟ ᱦᱮᱰ ᱚᱯᱷᱤᱥ, "ᱥᱟᱨ, ᱚᱱᱟ ᱡᱟᱭᱜᱟ ᱨᱮᱞᱮ ᱫᱩᱲᱩᱵᱼᱟ, ᱪᱮᱫ ᱜᱟᱱᱚᱜᱼᱟ ᱥᱮ ᱵᱟᱝ ᱜᱟᱱᱚᱜᱼᱟ?" ᱩᱱᱠᱩ ᱢᱮᱱᱟ, "ᱵᱟᱝ ᱜᱮ, ᱱᱤᱛᱚᱜ ᱫᱚ ᱵᱟᱝ ᱜᱮ᱾" ᱟᱨ ᱤᱞᱮᱠᱥᱚᱱ ᱠᱷᱟᱹᱲ ᱮᱱᱟ, ᱛᱟᱹᱦᱩ ᱵᱟᱭ ᱜᱟᱱ ᱞᱮᱱᱟ᱾ ᱛᱚ ᱚᱱᱟ ᱪᱤᱠᱟᱹ ᱱᱤᱛᱚᱜ ᱵᱚᱱ ᱫᱩᱲᱩᱵ ᱟᱠᱟᱱᱟ᱾ ᱚᱱᱟ ᱪᱤᱠᱟᱹ ᱡᱟᱦᱟᱸ ᱛᱤᱱᱟᱹᱜ ᱜᱮᱯᱮ ᱦᱮᱡ ᱥᱮᱴᱮᱨ ᱟᱠᱟᱱ ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ, ᱱᱟᱭᱠᱮ ᱵᱟᱵᱟ ᱠᱚ ᱟᱨ ᱵᱨᱟᱧᱪ ᱟᱥᱮᱠᱟ ᱨᱮᱱ ᱠᱟᱹᱢᱤᱭᱟᱹ ᱠᱚ ᱱᱚᱰᱮ ᱯᱮ ᱫᱩᱲᱩᱵ ᱦᱚᱪᱚ ᱟᱠᱟᱫ ᱠᱚᱣᱟ, ᱤᱧ ᱢᱤᱫ ᱵᱟᱨ ᱯᱚᱫ ᱞᱟᱹᱭ ᱢᱟᱲᱟᱝ ᱨᱮ ᱥᱟᱱᱟᱢ ᱠᱚ ᱤᱧᱤᱧ ᱥᱟᱨᱦᱟᱣᱮᱫ ᱯᱮ ᱛᱟᱵᱚᱱᱟ᱾ ᱟᱵᱚ ᱥᱟᱱᱟᱢ ᱠᱚ ᱟᱠᱚ ᱞᱟᱹᱜᱤᱫ ᱥᱟᱨᱦᱟᱣ ᱛᱟᱦᱮᱸ ᱵᱚᱱ ᱛᱟᱦᱮᱸ ᱧᱚᱜ ᱟᱠᱚ᱾ ᱱᱚᱣᱟ ᱜᱮᱞᱮ ᱞᱟᱹᱭ ᱫᱚᱦᱚ ᱠᱟᱜ ᱠᱟᱱᱟ ᱟᱞᱮ ᱦᱮᱰ ᱚᱯᱷᱤᱥ ᱯᱟᱦᱴᱟ ᱠᱷᱚᱱᱟᱜ, ᱵᱤᱪᱟᱹᱨᱤᱭᱟᱹ ᱫᱚᱠᱚ ᱦᱩᱭᱩᱜ ᱠᱟᱱᱟ ᱩᱱᱠᱩ ᱢᱟᱹᱡᱷᱤ ᱵᱟᱵᱟ, ᱩᱱᱠᱩ ᱱᱟᱭᱠᱮ ᱵᱟᱵᱟ, ᱵᱟᱝᱟ, ᱵᱤᱪᱟᱹᱨᱤᱭᱟᱹ ᱫᱚᱠᱚ ᱦᱩᱭᱩᱜ ᱠᱟᱱᱟ ᱩᱱᱠᱩ ᱢᱟᱹᱡᱷᱤ ᱵᱟᱵᱟ, ᱩᱱᱠᱩ ᱯᱟᱨᱜᱟᱱᱟ ᱵᱟᱵᱟ ᱠᱚ, ᱟᱨ ᱫᱷᱚᱨᱚᱢ ᱫᱚᱠᱚ ᱵᱟᱧᱪᱟᱣ ᱫᱚᱦᱚ ᱟᱠᱟᱫᱼᱟ ᱩᱱᱠᱩ ᱱᱟᱭᱠᱮ ᱵᱟᱵᱟ ᱠᱚ᱾ ᱛᱚ ᱱᱚᱰᱮ ᱫᱚ ᱟᱥᱮᱠᱟ ᱫᱚ ᱢᱟᱫᱽᱫᱷᱚᱢ ᱠᱟᱱᱟᱭ ᱚᱱᱞᱤ ᱥᱟᱢᱴᱟᱣ ᱞᱟᱹᱜᱤᱫ, ᱡᱚᱜᱟᱣ ᱡᱚᱛᱚᱱ ᱞᱟᱹᱜᱤᱫ᱾ ᱡᱟᱦᱟᱸ ᱦᱟᱯᱲᱟᱢ ᱠᱚᱣᱟᱜ ᱵᱮᱵᱚᱥᱛᱟ ᱢᱮᱱᱟᱜ ᱫᱚ, ᱢᱟᱹᱡᱷᱤ ᱯᱟᱨᱜᱟᱱᱟ, ᱢᱟᱹᱡᱷᱤ ᱱᱟᱭᱠᱮ ᱠᱚᱣᱟᱜ ᱡᱟᱦᱟᱸ ᱵᱮᱵᱚᱥᱛᱟ ᱢᱮᱱᱟᱜ ᱟᱠᱟᱫ ᱫᱚ, ᱚᱱᱟ ᱪᱮᱫ ᱞᱮᱠᱟ ᱨᱮᱵᱚᱱ ᱵᱟᱧᱪᱟᱣ ᱫᱚᱦᱚᱭᱟ, ᱪᱮᱫ ᱞᱮᱠᱟ ᱨᱮᱵᱚᱱ ᱨᱟᱠᱷᱟ ᱫᱚᱦᱚᱭᱟ, ᱪᱮᱫ ᱞᱮᱠᱟ ᱨᱮᱵᱚᱱ ᱛᱚᱞ ᱫᱚᱦᱚ ᱠᱟᱜᱼᱟ, ᱵᱟᱥ ᱤᱱᱟᱹᱜ ᱜᱮ᱾ ᱛᱟᱯᱚᱨᱮ ᱡᱟᱦᱟᱸ ᱱᱚᱣᱟ ᱛᱟᱵᱚᱱ ᱢᱮᱱᱟᱜᱼᱟ ᱵᱮᱵᱚᱥᱛᱟ, ᱚᱱᱟ ᱵᱟᱧᱪᱟᱣ ᱫᱚᱦᱚᱭ ᱫᱚ ᱟᱯᱮ ᱠᱚᱣᱟᱜ ᱠᱩᱨᱩᱢᱩᱴᱩ ᱠᱟᱱᱟ᱾ ᱵᱤᱫᱩ ᱪᱟᱸᱫᱟᱱ ᱵᱚᱸᱜᱟ ᱱᱩᱠᱩ ᱱᱩᱱᱟᱹᱜ ᱢᱟᱨᱟᱝ ᱠᱚ ᱦᱩᱲᱟᱹᱜ ᱠᱮᱫ ᱫᱚ, ᱱᱩᱠᱤᱱ ᱥᱩᱱᱫᱚᱨ ᱢᱳᱦᱚᱱ ᱜᱚᱢᱠᱮ ᱛᱟᱹᱠᱤᱱ ᱱᱚᱣᱟ ᱠᱤᱱ ᱞᱟᱹᱭ ᱠᱮᱜᱼᱟ, ᱛᱤᱱᱟᱹᱜ ᱪᱚᱝ ᱢᱤᱫᱴᱟᱝ ᱵᱟᱨᱭᱟ ᱟᱹᱱᱟᱹᱭᱩᱨ ᱠᱚ ᱢᱮᱱᱟᱜ ᱟᱠᱟᱫ ᱠᱚᱣᱟ, ᱟᱹᱜᱩᱣᱟᱹᱱᱫᱟᱨ ᱢᱮᱱᱟᱜ ᱟᱠᱟᱫ ᱠᱚᱣᱟ, ᱜᱩᱨᱩ ᱞᱮᱠᱟ ᱢᱮᱱᱟᱜ ᱠᱚᱣᱟ, ᱵᱟᱵᱟ ᱞᱮᱠᱟ ᱢᱮᱱᱟᱜ ᱟᱠᱟᱫ ᱠᱚᱣᱟ, ᱩᱱᱠᱩ ᱫᱤᱠᱩᱣᱟᱜ ᱧᱮᱞ ᱛᱮᱠᱚ ᱪᱮᱫᱚᱜ ᱠᱟᱱᱛᱮ ᱟᱵᱚᱨᱮᱱ ᱦᱚᱲ ᱠᱚ ᱟᱺᱰᱤᱡᱮᱫ ᱠᱚᱣᱟ᱾ ᱟᱨ ᱚᱱᱠᱟ ᱠᱚ ᱟᱺᱰᱤᱡᱮᱫ ᱠᱚᱣᱟ, ᱮᱠᱥᱴᱨᱟ ᱠᱚ ᱟᱺᱰᱤᱡᱮᱫ ᱠᱚᱣᱟ᱾ ᱫᱷᱚᱨᱟ ᱡᱟᱣ, ᱡᱷᱟᱲ ᱯᱷᱩᱸᱠ ᱛᱮ ᱢᱤᱫᱴᱟᱝ ᱵᱮᱥᱚᱜ ᱠᱟᱱᱟᱭ, ᱵᱮᱥ ᱥᱟᱶᱛᱮ ᱟᱨ ᱢᱤᱫᱴᱟᱝ ᱚᱸᱰᱮ ᱵᱤᱨᱫᱟᱹ ᱞᱟᱫᱮ ᱛᱟᱨᱟᱭ ᱠᱟᱱᱟᱭ, ᱡᱟᱦᱟᱸ ᱯᱚᱨᱮ ᱟᱵᱚᱣᱟᱜ ᱫᱷᱚᱨᱚᱢ ᱪᱮᱛᱟᱱ ᱨᱮ ᱟᱸᱪ ᱦᱤᱡᱩᱜᱼᱟ᱾ ᱢᱤᱫᱴᱟᱝ ᱠᱟᱛᱷᱟ ᱮᱠᱡᱟᱢᱯᱚᱞ ᱞᱤᱧ ᱢᱮᱱᱟ, ᱦᱚᱞᱟ ᱢᱟᱦᱫᱮᱨ ᱚᱠᱥᱯᱷᱳᱨᱰ ᱰᱤᱠᱥᱱᱟᱨᱤ ᱞᱤᱧ ᱧᱮᱞ ᱠᱮᱜᱼᱟ, ᱰᱟᱹᱱ ᱨᱮᱭᱟᱜ ᱣᱟᱨᱰ ᱢᱤᱱᱤᱝ ᱫᱚ ᱪᱮᱫ ᱠᱟᱱᱟ? ᱚᱸᱰᱮ ᱚᱞ ᱟᱠᱟᱫᱟ, "ଯାହାର ଭୟଙ୍କର ଶକ୍ତି ଅଛି।" ᱦᱳᱭᱛᱳ ᱩᱱᱤ ᱫᱚ ᱵᱷᱤᱞᱤᱭᱟᱱ ᱠᱟᱱ ᱪᱚᱭ, ᱪᱤᱞᱤ ᱠᱟᱱ ᱪᱚᱭ, ᱪᱤᱞᱤ ᱱᱟᱡᱚᱢ ᱠᱟᱱ ᱪᱚᱭ, ᱪᱤᱞᱤ ᱠᱟᱱ ᱪᱚᱭ, ᱩᱱᱤ ᱢᱮᱱᱟᱭ, ᱰᱟᱹᱱ ᱫᱚ ᱩᱱᱤ ᱠᱚ ᱢᱮᱛᱟᱭᱟ ᱡᱟᱦᱟᱸᱭ "ଯାହାର ଭୟଙ୍କର ଶକ୍ତି ଅଛି।" ᱚᱱᱠᱟ ᱜᱮ ᱡᱩᱫᱤ ᱤᱧ ᱡᱟᱦᱟᱸᱭᱟᱜ, ᱤᱧᱟᱹᱜ ᱵᱷᱚᱭᱚᱝᱠᱚᱨ ᱥᱚᱠᱛᱤ ᱢᱮᱱᱟᱜᱼᱟ, ᱢᱟᱱᱮ ᱤᱧ ᱫᱩᱧ ᱰᱟᱹᱱ ᱜᱮᱭᱟ ᱦᱩᱱᱟᱹᱝ, ᱫᱷᱚᱨᱟ ᱡᱟᱣ, ᱤᱧ ᱱᱚᱣᱟ ᱟᱹᱛᱩ ᱠᱷᱚᱱᱟᱜ ᱡᱩᱫᱤ ᱦᱟᱯᱛᱟ ᱯᱤᱪᱷᱤ ᱟᱨ ᱵᱟᱝᱠᱷᱟᱱ ᱪᱟᱸᱫᱚ ᱯᱤᱪᱷᱤ ᱢᱟᱲᱟᱝ ᱚᱰᱚᱠ ᱨᱮᱭᱟᱜ ᱛᱤᱧ ᱫᱚ ᱢᱮᱱᱟᱜ ᱠᱷᱟᱱ, ᱮᱱᱠᱷᱟᱱ ᱫᱚ ᱱᱚᱣᱟ ᱡᱟᱦᱮᱨ ᱜᱟᱲ ᱢᱟᱲᱟᱝ ᱤᱧ ᱵᱟᱜᱟᱦᱤᱭᱟ᱾ ᱡᱩᱫᱤ ᱱᱩᱠᱩ ᱵᱟᱹᱵᱩ ᱛᱟᱠᱚᱣᱟᱜ ᱚᱲᱟᱜ ᱠᱷᱚᱱ ᱢᱟᱱᱮ ᱡᱚᱛᱚ ᱢᱟᱲᱟᱝ ᱚᱰᱚᱠ ᱪᱟᱵᱟ ᱨᱮᱱᱟᱝ ᱛᱤᱧ ᱢᱮᱱᱟᱜ ᱠᱷᱟᱱ ᱤᱨᱟᱫᱟ, ᱮᱱᱠᱷᱟᱱ ᱟᱠᱚ ᱚᱲᱟᱜ ᱵᱷᱤᱛᱟᱹᱨ ᱚᱲᱟᱜ ᱢᱟᱲᱟᱝ ᱵᱚᱸᱜᱟ ᱵᱩᱨᱩ ᱢᱟᱲᱟᱝ ᱤᱧ ᱵᱟᱹᱲᱤᱡ ᱠᱚᱣᱟ, ᱟᱠᱚᱨᱮᱱ ᱴᱟᱺᱰᱤ ᱵᱚᱸᱜᱟ ᱢᱟᱲᱟᱝ ᱤᱧ ᱵᱟᱹᱲᱤᱡ ᱠᱚᱣᱟ, ᱟᱠᱚᱨᱮᱱ ᱟᱯᱜᱮ ᱵᱚᱸᱜᱟᱧ ᱵᱟᱹᱲᱤᱡ ᱠᱚᱣᱟ, ᱟᱨ ᱵᱟᱝᱠᱷᱟᱱ ᱜᱚᱲᱟ ᱵᱚᱸᱜᱟᱧ ᱵᱟᱹᱲᱤᱡ ᱠᱚᱣᱟ᱾ ᱚᱲᱟᱜ ᱵᱚᱸᱜᱟᱧ ᱵᱟᱹᱲᱤᱡ ᱞᱮᱠᱚ ᱮᱱᱟᱝ ᱚᱱᱟ ᱤᱧ ᱚᱸᱰᱮ ᱡᱟᱦᱟᱱᱟᱜ ᱤᱧ ᱪᱮᱠᱟ ᱫᱟᱲᱮᱭᱟᱜᱼᱟ, ᱛᱚᱵᱮ ᱮᱱᱟᱝ ᱩᱱᱠᱩᱧ ᱡᱚᱢ ᱪᱟᱵᱟ ᱫᱟᱲᱮᱭᱟᱠᱚᱣᱟ᱾ ᱦᱮᱸ ᱪᱮ? ᱴᱷᱤᱠ ᱱᱩᱠᱩ ᱡᱟᱦᱟᱸᱭ ᱵᱟᱵᱟ ᱢᱮᱱᱟᱜ ᱟᱠᱟᱫ ᱠᱚᱣᱟ, ᱢᱤᱫᱴᱟᱝ ᱵᱟᱨᱭᱟ ᱚᱸᱰᱮ ᱠᱚ ᱚᱯᱮᱞ ᱟᱠᱟᱱ ᱫᱚ, ᱤᱧ ᱵᱟᱹᱧ ᱴᱷᱤᱠᱟᱹ ᱟᱠᱟᱫ ᱠᱚᱣᱟ, ᱚᱱᱟ ᱜᱮᱨᱣᱟ ᱵᱚᱥᱛᱨᱚᱭ ᱦᱚᱨᱚᱜ ᱟᱠᱟᱫᱼᱟ ᱩᱱᱤ ᱫᱚ, ᱟᱨᱦᱚᱸ ᱚᱸᱰᱮ ᱚᱱᱟ ᱡᱷᱟᱱᱰᱟ ᱠᱚ ᱞᱟᱜᱟᱣ ᱟᱠᱟᱫᱼᱟ, ᱯᱮ ᱥᱮᱫ ᱛᱮᱨᱟᱝ ᱥᱟᱨ ᱠᱚ ᱞᱟᱜᱟᱣ ᱟᱠᱟᱫᱼᱟ᱾ ᱛᱚ ᱩᱱᱤ ᱯᱮ ᱥᱮᱫ ᱛᱮᱨᱟᱝ ᱥᱟᱨ ᱠᱚ ᱞᱟᱜᱟᱣ ᱟᱠᱟᱫᱼᱟ, ᱩᱱᱤ ᱦᱚᱸ ᱯᱟᱱᱛᱮ ᱧᱟᱢ ᱨᱮ ᱢᱮᱱᱟᱜ ᱟᱠᱟᱫ ᱵᱚᱱᱟ, ᱩᱱᱤ ᱵᱚᱱ ᱠᱩᱞᱤᱭᱮᱭᱟ, ᱵᱟᱠᱷᱟᱱ ᱠᱮᱥ ᱵᱚᱱ ᱴᱷᱩᱠᱟᱹᱣᱮᱭᱟ᱾ ᱯᱮ ᱥᱮᱫ ᱛᱮᱨᱟᱝ ᱥᱟᱨ ᱫᱚ ᱜᱩᱨᱩ ᱜᱚᱢᱠᱮ ᱡᱟᱦᱟᱸᱭ ᱞᱟᱹᱭ ᱟᱠᱟᱫ ᱫᱚ ᱪᱤᱨ, ᱚᱱᱟ ᱫᱚ ᱨᱮᱡᱤᱥᱴᱟᱨᱰ ᱪᱤᱨ ᱠᱟᱱᱟ, ᱨᱮᱡᱤᱥᱴᱟᱨ ᱪᱤᱱᱦᱟᱹ ᱠᱟᱱᱟ, ᱚᱱᱟ ᱵᱷᱟᱹᱜᱤ ᱞᱮᱠᱟ ᱵᱟᱲᱟᱭ ᱫᱚᱦᱚ ᱠᱟᱜ ᱫᱚᱨᱠᱟᱨ᱾ ᱩᱱᱤ ᱦᱚᱸ ᱚᱱᱟ ᱵᱚᱱ ᱠᱩᱞᱤᱭᱮᱭᱟ᱾ ᱩᱱᱤ ᱫᱚ ᱯᱟᱞᱮᱱ ᱚᱱᱠᱟᱱᱤᱡ ᱜᱮ ᱪᱚᱝ, ᱟᱵᱚᱣᱟᱜ ᱥᱟᱶᱛᱟ ᱟᱨ ᱵᱟᱝᱠᱷᱟᱱ ᱫᱷᱚᱨᱚᱢ ᱛᱟᱞᱟᱨᱮ ᱡᱟᱦᱟᱸ, ᱟᱵᱚᱣᱟᱜ ᱥᱟᱶᱛᱟ ᱛᱟᱞᱟᱨᱮ ᱡᱟᱦᱟᱸ ᱫᱷᱚᱨᱚᱢ ᱢᱮᱱᱟᱜ ᱫᱚ, ᱩᱱᱠᱩ ᱫᱷᱚᱨᱚᱢ ᱵᱚᱸᱜᱟ ᱪᱷᱩᱸᱛᱟᱹ ᱞᱟᱹᱜᱤᱫ ᱪᱚᱠᱚ ᱵᱷᱮᱡᱟ ᱟᱠᱟᱫᱮ᱾ ᱫᱩ, ᱟᱢ ᱫᱚ ᱚᱱᱟ ᱡᱟᱦᱮᱨ ᱪᱟᱞᱟᱣ ᱠᱟᱛᱮ, ᱩᱱᱠᱩᱣᱟᱜ ᱵᱟᱹᱠᱷᱩᱞ ᱪᱟᱞᱟᱣ ᱠᱟᱛᱮ ᱟᱢ ᱫᱚ ᱱᱩᱰᱤᱭᱟᱹ ᱵᱚᱸᱜᱟᱭ ᱢᱮ, ᱟᱢ ᱫᱚ ᱢᱤᱴᱷᱟᱹᱭ ᱵᱚᱸᱜᱟᱭ ᱢᱮ, ᱟᱢ ᱫᱚ ᱦᱟᱹᱱᱠᱩ ᱥᱮᱵᱟ ᱠᱚᱢ, ᱱᱟᱹᱠᱩ ᱵᱚᱸᱜᱟ ᱦᱚᱦᱚ ᱟᱠᱚ ᱢᱮ, ᱵᱷᱩᱛ ᱵᱚᱸᱜᱟ ᱠᱚ ᱦᱚᱦᱚ ᱟᱠᱚ ᱢᱮ, ᱚᱸᱰᱮ ᱛᱮᱵᱮᱫ ᱛᱚᱵᱮᱫ ᱯᱮᱨᱮᱡ ᱠᱟᱠᱚ ᱢᱮ᱾ ᱮᱱᱠᱷᱟᱱ ᱟᱠᱚᱣᱟᱜ ᱫᱷᱚᱨᱚᱢ ᱵᱷᱚᱥᱴᱚᱜᱼᱟ᱾ ᱵᱷᱚᱥᱴᱚ ᱞᱮᱱᱠᱷᱟᱱ ᱚᱸᱰᱮ ᱟᱞᱮᱭᱤᱡ ᱵᱟᱵᱽᱱᱮ ᱞᱮ ᱫᱩᱲᱩᱵ ᱮᱭᱟ ᱛᱟᱭᱚᱢ ᱫᱚ᱾ ᱟᱞᱮ ᱥᱩᱨ ᱨᱮ ᱚᱱᱠᱟ ᱵᱚᱦᱚᱲᱫᱟ ᱨᱮ ᱢᱤᱫᱴᱟᱝ ᱢᱚᱱᱫᱤᱨ ᱢᱮᱱᱟᱜᱼᱟ, ᱠᱤᱪᱚ ᱠᱤᱥᱳᱨᱤ ᱢᱚᱱᱫᱤᱨ᱾ ᱢᱩᱨᱢᱩ ᱠᱚᱭᱤᱡ ᱵᱚᱸᱜᱟ ᱠᱟᱱ ᱛᱟᱦᱮᱸᱱ ᱮ, ᱢᱩᱨᱢᱩ ᱠᱚᱭᱤᱡ ᱵᱚᱸᱜᱟ ᱠᱟᱱ ᱛᱟᱦᱮᱸᱱ ᱮ, ᱵᱟᱥᱛᱟ ᱢᱩᱨᱢᱩᱭ ᱧᱟᱢ ᱟᱹᱜᱩ ᱞᱮᱫᱮᱭᱟ᱾ ᱩᱱᱤ ᱫᱚ ᱚᱸᱰᱮ ᱛᱟᱭᱚᱢ ᱫᱚ ᱚᱱᱟ ᱡᱚᱵᱚᱨ ᱡᱚᱥᱛᱤ ᱵᱟᱵᱲᱮ ᱠᱚ ᱥᱚᱲᱚ ᱵᱚᱞᱚᱭᱮᱱ ᱛᱮ ᱵᱚᱸᱜᱟ ᱦᱚᱪᱚ ᱠᱮᱫᱟ, ᱧᱩ ᱵᱩᱞ ᱠᱟᱛᱮ ᱦᱟᱱᱟ ᱦᱚᱸ ᱠᱚ ᱵᱚᱸᱜᱟ ᱦᱚᱪᱚ ᱠᱮᱫᱟ, ᱩᱱᱤ ᱵᱟᱹᱲᱤᱡ ᱮᱱᱟᱭ ᱵᱚᱸᱜᱟ᱾ ᱛᱟᱭᱚᱢ ᱫᱚ ᱱᱤᱛᱚᱜ ᱵᱟᱵᱲᱮ ᱠᱚ ᱫᱩᱲᱩᱵ ᱟᱠᱟᱱᱟ, ᱱᱤᱛᱚᱜ ᱦᱚᱸ ᱪᱟᱞᱟᱜ ᱯᱮ ᱚᱸᱰᱮ ᱵᱟᱵᱲᱮ ᱠᱚ ᱵᱚᱸᱜᱟᱭᱟ ᱟᱨ ᱱᱩᱰᱤᱭᱟᱹ ᱠᱚ ᱵᱚᱸᱜᱟᱭᱟ᱾ ᱤᱠᱷᱟᱹᱱ ᱩᱱᱠᱩ ᱵᱟᱵᱲᱮ ᱦᱚᱸᱠᱚ ᱜᱩᱡᱩᱜᱼᱟ, ᱜᱩᱡᱩᱜ ᱠᱟᱱ ᱛᱟᱦᱮᱸᱫ ᱜᱮ, ᱥᱮᱨᱢᱟ ᱯᱤᱪᱷᱤ ᱡᱟᱦᱟᱸᱭ ᱵᱚᱸᱜᱟᱭᱟ ᱩᱱᱤ ᱜᱮ ᱜᱩᱡᱩᱜ ᱠᱟᱱ ᱛᱟᱦᱮᱸᱫ ᱮ᱾ ᱛᱚ ᱱᱚᱣᱟ ᱠᱷᱟᱹᱛᱤᱨ ᱜᱩᱡᱩᱜ ᱠᱚ ᱵᱚᱱᱫ ᱮᱱᱟ᱾ ᱩᱱᱤ ᱵᱚᱸᱜᱟ ᱪᱮᱞᱮᱱ ᱱᱚᱣᱟ ᱜᱮ ᱢᱮᱛᱟᱫ ᱠᱚᱣᱟᱭ, ᱤᱧ ᱫᱚ ᱥᱟᱱᱛᱟᱲ ᱠᱚᱭᱤᱡ ᱵᱚᱸᱜᱟ ᱠᱟᱹᱱᱟᱹᱧ, ᱦᱟᱺᱰᱤ ᱫᱚ ᱵᱟᱯᱮ ᱵᱚᱸᱜᱟᱭ ᱠᱷᱟᱱ ᱫᱚᱯᱮ ᱜᱩᱡᱩᱜ ᱜᱮᱭᱟ᱾ ᱛᱚ ᱱᱮᱛᱟᱨ ᱦᱚᱸ ᱩᱱᱠᱩ ᱵᱟᱥᱛᱟ ᱢᱩᱨᱢᱩ ᱛᱮᱠᱚ ᱚᱲᱟᱜ ᱨᱤᱱ ᱟᱫᱣᱟ ᱪᱟᱣᱞᱮ ᱨᱮᱭᱟᱜ ᱦᱟᱺᱰᱤ ᱥᱮᱨᱢᱟ ᱨᱮ ᱢᱤᱫ ᱫᱷᱟᱣ ᱠᱚ ᱵᱚᱸᱜᱟᱭᱮᱜᱼᱟ, ᱚᱱᱟ ᱤᱸᱫᱤ ᱵᱚᱸᱜᱟ ᱡᱚᱦᱚᱜ ᱵᱚᱸᱜᱟᱭᱮᱜᱼᱟ ᱠᱚ᱾ ᱛᱚ ᱤᱧ ᱫᱚ ᱱᱚᱣᱟ ᱜᱮ ᱞᱟᱹᱭ ᱥᱟᱱᱟᱧ ᱠᱟᱱ ᱫᱚ, ᱟᱵᱚᱣᱟᱜ ᱫᱷᱚᱨᱚᱢ ᱛᱟᱞᱟᱨᱮ ᱢᱤᱢᱤᱫᱴᱟᱝ ᱜᱟᱹᱦᱤ ᱠᱚ ᱥᱟᱵ ᱟᱠᱟᱫ ᱠᱚᱣᱟ᱾ ᱦᱚᱞᱟ ᱢᱟᱦᱱᱫᱮᱨ ᱤᱞᱮᱠᱥᱚᱱ ᱪᱟᱞᱟᱣᱮᱱᱟ, ᱡᱟᱦᱟᱸ ᱞᱮᱠᱟ ᱱᱚᱵᱤᱱ ᱯᱚᱴᱱᱟᱭᱮᱠ ᱢᱚᱦᱟ ᱜᱚᱢᱠᱮ ᱢᱤᱢᱤᱫᱴᱟᱝ ᱠᱮᱰᱟᱨᱮ ᱫᱚᱦᱚ ᱟᱠᱟᱫ ᱠᱚᱣᱟ, ᱟᱯᱮ ᱛᱟᱵᱚᱱ ᱠᱟᱹᱢᱤ ᱯᱮ, ᱛᱟᱠᱤ ᱡᱟᱦᱟᱸ ᱞᱮᱠᱟ ᱛᱮᱵᱚᱱ ᱡᱤᱛᱠᱟᱹᱨᱚᱜ ᱢᱟ᱾ ᱚᱱᱮ ᱚᱱᱠᱟ ᱜᱮ ᱢᱤᱢᱤᱫᱴᱟᱝ ᱥᱚᱝᱜᱚᱴᱷᱚᱱ, ᱫᱤᱠᱩ ᱥᱚᱝᱜᱚᱴᱷᱚᱱ, ᱫᱤᱠᱩ ᱥᱚᱝᱜᱚᱴᱷᱚᱱ ᱢᱤᱢᱤᱫᱴᱟᱝ ᱦᱚᱲᱮ ᱫᱚᱦᱚ ᱟᱠᱟᱫ ᱠᱚᱣᱟ, ᱟᱢ ᱱᱚᱣᱟ ᱡᱟᱦᱮᱨ ᱵᱷᱚᱥᱴᱚ ᱞᱟᱹᱜᱤᱫ ᱨᱤᱠᱟᱹᱭ ᱢᱮ, ᱱᱩᱠᱩ ᱵᱚᱸᱜᱟ ᱠᱚ, ᱱᱩᱠᱩ ᱵᱚᱸᱜᱟ ᱠᱚ, ᱱᱩᱠᱩ ᱵᱚᱸᱜᱟ ᱠᱚ ᱱᱚᱰᱮ ᱛᱷᱟᱯᱚᱱ ᱟᱠᱚ ᱢᱮ, ᱛᱟᱠᱤ ᱟᱠᱚᱣᱟᱜ ᱡᱟᱦᱮᱨ ᱵᱷᱚᱥᱴᱚᱜᱼᱟ᱾ ᱠᱷᱟᱱ ᱜᱮ ᱫᱤᱱ ᱠᱚ ᱨᱩᱣᱟᱹᱜᱼᱟ᱾ ᱡᱟᱦᱮᱨ ᱵᱷᱚᱥᱴᱚ ᱞᱮᱱᱠᱷᱟᱱ ᱫᱤᱱ ᱠᱚ ᱨᱩᱣᱟᱹᱜᱼᱟ, ᱟᱹᱛᱩ ᱨᱮ ᱫᱤᱱ ᱢᱟᱱᱟ ᱚᱰᱚᱠᱚᱜᱼᱟ, ᱛᱟᱭᱚᱢ ᱡᱟᱦᱮᱨ ᱵᱚᱸᱜᱟ ᱠᱚ ᱵᱟᱹᱜᱤᱭᱟᱜᱼᱟ, ᱛᱟᱭᱚᱢ ᱟᱵᱚ ᱥᱮᱫ ᱠᱚ ᱦᱤᱡᱩᱜᱼᱟ, ᱢᱚᱱᱫᱤᱨ ᱠᱚ ᱦᱤᱡᱩᱜᱼᱟ, ᱢᱚᱥᱡᱤᱫ ᱠᱚ ᱦᱤᱡᱩᱜᱼᱟ, ᱪᱚᱨᱪ ᱠᱚ ᱦᱤᱡᱩᱜᱼᱟ, ᱵᱟᱥ ᱟᱠᱚᱣᱟᱜ ᱫᱷᱚᱨᱚᱢ ᱠᱚ ᱵᱟᱹᱜᱤ ᱜᱤᱰᱤᱭᱟ᱾ ᱛᱚ ᱱᱚᱜᱼᱚ ᱱᱚᱣᱟ ᱥᱚᱲᱚᱡᱚᱱᱛᱨᱚ ᱪᱟᱹᱞᱩ ᱟᱠᱟᱱᱟ, ᱱᱚᱣᱟ ᱫᱚ ᱚᱱᱟ ᱩᱛᱟᱹᱨ ᱠᱟᱱᱟ, ᱟᱨ ᱵᱟᱠᱷᱟᱱ ᱯᱮ ᱧᱮᱞᱟ ᱱᱟᱦᱟᱜ, ᱥᱩᱨ ᱨᱮᱯᱮ ᱴᱷᱤᱠᱟᱹᱭᱟ, ᱩᱱᱠᱩᱣᱟᱜ ᱯᱮ ᱛᱚᱞᱟᱥ ᱞᱮᱠᱷᱟᱱ ᱯᱮ ᱵᱟᱲᱟᱭ ᱧᱟᱢᱟ᱾ ᱟᱫᱚ ᱟᱞᱮ ᱫᱚ ᱱᱚᱣᱟ ᱜᱮ ᱢᱮᱱ ᱨᱮᱱᱟᱜ ᱢᱚᱨᱢᱚ ᱫᱚ ᱱᱚᱣᱟ ᱜᱮ ᱠᱟᱱᱟ, ᱵᱤᱫᱩ ᱪᱟᱸᱫᱟᱱ ᱛᱤᱠᱤᱱ ᱫᱚ ᱚᱞ ᱵᱚᱸᱜᱟ ᱠᱟᱱᱟ ᱠᱤᱱ ᱱᱚᱢᱵᱚᱨ 1 ᱨᱮ, ᱱᱚᱢᱵᱚᱨ 2 ᱫᱚ ᱫᱷᱤ ᱫᱟᱲᱮ ᱪᱟᱪᱟᱞ ᱠᱤᱱ ᱠᱟᱱᱟ ᱠᱤᱱ, ᱱᱚᱢᱵᱚᱨ 3 ᱫᱚ ᱟᱹᱠᱤᱞ ᱜᱮᱭᱟᱱ ᱮᱢᱚᱜ ᱠᱤᱱ ᱠᱟᱱᱟ ᱠᱤᱱ, ᱱᱚᱢᱵᱚᱨ 4 ᱫᱚ ᱵᱩᱫᱷᱤ ᱫᱤᱥᱟᱹ ᱪᱟᱪᱟᱞ ᱠᱤᱱ ᱠᱟᱱᱟ ᱠᱤᱱ᱾ ᱥᱩᱢᱩᱝ ᱚᱞ ᱥᱩᱢᱩᱝ ᱫᱚ ᱵᱟᱝ ᱜᱮ, ᱵᱩᱫᱷᱤ ᱫᱤᱥᱟᱹ, ᱟᱹᱠᱤᱞ ᱜᱮᱭᱟᱱ, ᱫᱷᱤ ᱫᱟᱲᱮ, ᱫᱷᱤ ᱫᱟᱲᱮ ᱫᱚ ᱵᱤᱵᱮᱠ᱾ ᱩᱱᱠᱩ ᱵᱤᱫᱩ ᱪᱟᱸᱫᱟᱱ ᱡᱩᱫᱤ ᱠᱚ ᱢᱮᱱᱟ ᱥᱮᱫᱟᱭ ᱠᱷᱚᱱ ᱜᱮᱞᱮ ᱵᱚᱸᱜᱟ ᱟᱹᱜᱩ ᱟᱠᱟᱫᱼᱟ, ᱛᱚᱵᱮ ᱵᱤᱵᱮᱠ ᱛᱚᱵᱮ ᱚᱠᱟᱭᱮᱱ ᱛᱟᱠᱚᱣᱟ? ᱥᱟᱹᱨᱤᱜᱮ ᱡᱩᱫᱤ ᱩᱱᱠᱩ ᱛᱷᱩᱢ ᱠᱚ ᱧᱟᱢᱮ ᱠᱷᱟᱱ ᱩᱱᱠᱩ ᱴᱷᱮᱱ ᱫᱚ ᱵᱤᱵᱮᱠ ᱵᱟᱹᱱᱩᱜ ᱟᱹᱱᱤᱡ, ᱢᱟᱱᱮ ᱩᱱᱤ ᱵᱤᱫᱩ ᱪᱟᱸᱫᱟᱱ ᱩᱱᱠᱤᱱ ᱫᱚ ᱛᱷᱩᱢ ᱫᱷᱤ ᱫᱟᱲᱮ ᱫᱚ ᱵᱟᱭ ᱮᱢ ᱟᱠᱟᱫ ᱠᱚᱣᱟ, ᱵᱩᱫᱽᱫᱷᱤ ᱫᱤᱥᱟᱹ ᱫᱚ ᱵᱟᱭ ᱮᱢ ᱟᱠᱟᱫ ᱠᱚᱣᱟ᱾ ᱠᱟᱨᱚᱱ ᱩᱱᱠᱩ ᱫᱚᱠᱚ ᱵᱚᱸᱜᱟᱭᱮᱫᱼᱟ, ᱩᱱᱤ ᱡᱟᱦᱟᱸᱭ ᱵᱟᱵᱲᱮ ᱪᱮ ᱪᱤᱞᱤ ᱛᱟᱠᱚᱭ ᱵᱚᱸᱜᱟᱭᱮᱫ ᱫᱚ ᱵᱟᱵᱟ, ᱩᱱᱤ ᱫᱚ ᱥᱟᱹᱨᱤ ᱛᱮᱫᱚ ᱵᱤᱫᱩ ᱪᱟᱸᱫᱟᱱ ᱫᱚ ᱵᱟᱭ ᱵᱚᱸᱜᱟ ᱟᱹᱠᱤᱱ ᱠᱟᱱᱟ᱾ ᱡᱩᱫᱤ ᱦᱩᱱᱟᱹᱝ ᱥᱟᱹᱨᱤ ᱛᱮ ᱵᱚᱸᱜᱟ ᱟᱹᱠᱤᱱᱟᱭ, ᱮᱱᱠᱷᱟᱱ ᱩᱱᱠᱩ ᱫᱷᱤ ᱫᱟᱲᱮ ᱫᱤᱥᱟᱹ ᱠᱚ ᱧᱟᱢ ᱠᱮᱭᱟ ᱦᱩᱱᱟᱹᱝ᱾ ᱱᱮᱦᱚᱨ ᱨᱮ ᱢᱮᱱᱟᱜᱼᱟ, ᱜᱩᱨᱩ ᱜᱚᱢᱠᱮᱭᱟᱜ ᱱᱮᱦᱚᱨ ᱨᱮ ᱢᱮᱱᱟᱜᱼᱟ, ᱟᱯᱮ ᱵᱟᱹᱜᱤ ᱞᱮᱠᱟ ᱯᱮ ᱧᱮᱞᱟ᱾ ᱚᱸᱰᱮ ᱜᱩᱨᱩ ᱜᱚᱢᱠᱮ ᱞᱟᱹᱭ ᱦᱚᱴᱚ ᱟᱠᱟᱫᱼᱟᱭ, ᱱᱮᱦᱚᱨ ᱨᱮ ᱚᱞ ᱦᱚᱴᱚ ᱟᱠᱟᱫᱼᱟᱭ, ᱵᱤᱫᱩ ᱪᱟᱸᱫᱟᱱ ᱛᱤᱠᱤᱱ ᱫᱚ ᱪᱮᱫ ᱠᱤᱱ ᱮᱢᱚᱜᱼᱟ ᱢᱮᱱᱛᱮ᱾ ᱚᱱᱟ ᱪᱤᱠᱟ ᱩᱱᱠᱩ ᱚᱸᱰᱮ ᱪᱮᱛᱟᱣᱱᱟ ᱫᱚᱨᱠᱟᱨ᱾ ᱩᱱᱤ ᱡᱚ ᱡᱟᱦᱟᱸᱭ ᱵᱟᱵᱟᱭ ᱦᱤᱡᱩᱜ ᱠᱟᱱᱟ, ᱟᱠᱚ ᱟᱹᱰᱤᱜᱟᱱ ᱯᱩᱭᱥᱟᱹ ᱠᱚ ᱩᱴᱷᱟᱹᱣᱮᱜᱼᱟ, ᱡᱚᱛᱚ ᱠᱚ ᱠᱩᱲᱟᱹᱣᱮ ᱠᱟᱱᱟ, ᱟᱨ ᱩᱱᱠᱩ ᱟᱡ ᱨᱮᱱ ᱵᱷᱩᱛ ᱵᱚᱸᱜᱟᱭ ᱵᱚᱸᱜᱟ ᱟᱠᱚ ᱠᱟᱱᱟ, ᱛᱟᱠᱤ ᱱᱚᱣᱟ ᱟᱹᱛᱩ ᱵᱟᱹᱲᱤᱡᱚᱜ ᱢᱟ, ᱱᱚᱰᱮᱱ ᱠᱚ ᱦᱚᱲ ᱠᱚ ᱵᱟᱹᱲᱤᱡᱚᱜ ᱢᱟ, ᱟᱨ ᱟᱠᱚᱣᱟᱜ ᱫᱷᱚᱨᱚᱢ ᱪᱷᱩᱸᱛᱟᱹᱜ ᱢᱟ ᱢᱮᱱᱛᱮ᱾ ᱛᱚ ᱚᱱᱟ ᱪᱤᱠᱟ ᱱᱩᱠᱤᱱ ᱥᱟᱨ ᱛᱤᱠᱤᱱ ᱠᱤᱱ ᱢᱮᱱ ᱠᱮᱫ ᱞᱮᱠᱟ, ᱟᱵᱚ ᱩᱱᱤ ᱜᱮᱵᱚᱱ ᱥᱮᱸᱫᱽᱨᱟ ᱧᱟᱢᱮ ᱫᱚ, ᱩᱱᱤ ᱜᱮᱵᱚᱱ ᱥᱮᱸᱫᱽᱨᱟ ᱧᱟᱢᱮᱭᱟ ᱟᱨ ᱩᱱᱤ ᱛᱩᱞᱩᱡ ᱦᱚᱸᱵᱚᱱ ᱜᱟᱞᱢᱟᱨᱟᱣᱟ᱾ ᱛᱟᱯᱚᱨᱮ ᱱᱩᱠᱩ ᱡᱩᱫᱤ ᱠᱚ ᱢᱮᱱᱮᱜᱼᱟ, ᱟᱞᱮ ᱫᱚ, ᱚᱯᱤᱱᱤᱭᱚᱱ ᱞᱤᱧ ᱮᱢᱮᱜᱼᱟ, ᱟᱹᱞᱤᱧ ᱫᱚ ᱵᱤᱪᱟᱹᱨᱤᱭᱟᱹ ᱫᱚ ᱱᱟᱦᱟᱜ ᱵᱟᱝ ᱠᱟᱱᱟ, ᱢᱟᱹᱡᱷᱤ ᱠᱚ ᱢᱮᱱᱟᱜ ᱟᱠᱟᱫ ᱯᱮᱭᱟ, ᱯᱟᱨᱜᱟᱱᱟ ᱠᱚ ᱢᱮᱱᱟᱜ ᱟᱠᱟᱫ ᱯᱮᱭᱟ, ᱟᱯᱮ ᱜᱮ ᱱᱟᱦᱟᱜ ᱯᱮ ᱵᱟᱲᱟᱭᱟ, ᱟᱯᱮ ᱜᱮ ᱵᱤᱪᱟᱹᱨᱤᱭᱟᱹ ᱫᱚ᱾ ᱢᱟᱱᱮ ᱡᱩᱫᱤ ᱠᱚ ᱢᱮᱱᱮᱜᱼᱟ, ᱟᱞᱮ, ᱜᱚᱢᱠᱮ ᱛᱤᱠᱤᱱ ᱢᱮᱱ ᱠᱮᱫ ᱞᱮᱠᱟ, ᱟᱞᱮ ᱫᱚ ᱚᱱᱟ ᱟᱯᱮᱭᱟᱜ ᱜᱟᱞᱢᱟᱨᱟᱣ ᱴᱷᱟᱶ ᱵᱟᱞᱮ ᱪᱟᱞᱟᱜᱼᱟ, ᱟᱯᱮᱭᱟᱜ ᱠᱟᱛᱷᱟ ᱵᱟᱞᱮ ᱟᱸᱡᱚᱢᱟ, ᱟᱯᱮ ᱥᱟᱞᱟᱜ ᱵᱟᱞᱮ ᱫᱩᱲᱩᱵᱼᱟ, ᱟᱯᱮ ᱨᱮᱱ ᱢᱟᱹᱡᱷᱤ ᱯᱟᱨᱜᱟᱱᱟ ᱛᱮ ᱵᱟᱞᱮ ᱢᱟᱹᱡᱷᱤ ᱯᱟᱨᱜᱟᱱᱟ, ᱛᱚ ᱟᱫᱚ ᱮᱠᱞᱟ ᱜᱮ ᱛᱟᱦᱮᱱ ᱯᱮ, ᱟᱯᱮ ᱜᱮ ᱵᱤᱰᱟᱹᱣ ᱯᱮ᱾ ᱴᱷᱤᱠ, ᱴᱷᱤᱠ, ᱨᱟᱭᱤᱴ᱾ ᱚᱱᱟ ᱟᱠᱚᱣᱟᱜ ᱜᱮ ᱢᱮᱱ ᱫᱚ, ᱟᱵᱚᱣᱟᱜ ᱫᱚ ᱱᱟᱦᱟᱜ ᱵᱟᱵᱚᱱ ᱢᱮᱱᱮᱜᱼᱟ᱾ ᱟᱠᱚ ᱠᱚ ᱢᱮᱱᱮᱜᱼᱟ, ᱟᱯᱮ ᱥᱟᱞᱟᱜ ᱵᱟᱞᱮ ᱫᱩᱲᱩᱵᱼᱟ᱾ ᱟᱠᱚ ᱠᱚ ᱢᱮᱱᱮᱜᱼᱟ, ᱟᱯᱮ ᱨᱮᱱ ᱢᱟᱹᱡᱷᱤ ᱛᱮ ᱢᱟᱹᱡᱷᱤ ᱵᱟᱞᱮ ᱢᱟᱹᱡᱷᱤᱜᱼᱟ, ᱟᱯᱮ ᱨᱮᱱ ᱯᱟᱨᱜᱟᱱᱟ ᱛᱮ ᱵᱟᱞᱮ ᱯᱟᱨᱜᱟᱱᱟᱜᱼᱟ᱾ ᱮᱱᱠᱷᱟᱱ ᱫᱚ ᱪᱮᱫ ᱟᱯᱮ ᱥᱩᱢᱩᱝ ᱜᱮ? ᱟᱞᱮ ᱨᱮᱱ ᱢᱟ ᱵᱟᱯᱮ ᱯᱟᱨᱜᱟᱱᱟ, ᱵᱟᱯᱮ ᱢᱟᱹᱡᱷᱤᱜᱼᱟ᱾ ᱟᱞᱮᱭᱟᱜ ᱟᱥᱮᱠᱟ ᱛᱮ ᱵᱟᱯᱮ ᱟᱥᱮᱠᱟᱜᱼᱟ, ᱟᱞᱮᱭᱟᱜ ᱠᱚᱢᱤᱴᱤ ᱵᱟᱯᱮ ᱠᱚᱢᱤᱴᱤᱜᱼᱟ᱾ ᱢᱟᱱᱮ ᱟᱯᱮ ᱨᱮᱱ ᱱᱩᱠᱩ ᱯᱟᱨᱜᱟᱱᱟ ᱡᱟᱦᱟᱸ ᱛᱟᱵᱚᱱ ᱢᱮᱱᱟᱜ ᱠᱚᱣᱟ, ᱱᱩᱠᱩ ᱯᱟᱨᱜᱟᱱᱟ ᱛᱮ ᱵᱟᱠᱚ ᱯᱟᱨᱜᱟᱱᱟ᱾ ᱮᱱᱠᱷᱟᱱ ᱢᱟ ᱟᱠᱚ ᱥᱩᱢᱩᱝ ᱠᱚ ᱛᱟᱦᱮᱱ᱾ ᱢᱟ ᱛᱚᱵᱮ ᱟᱯᱮ ᱜᱮ ᱟᱱᱟᱱᱤᱭᱟᱹ ᱯᱮ, ᱟᱹᱛᱩ ᱟᱹᱛᱩ ᱨᱮᱜᱮ ᱪᱮ ᱚᱲᱟᱜ ᱚᱲᱟᱜ ᱯᱮ ᱟᱱᱟᱱᱤᱭᱟᱹ ᱠᱟᱱᱟ, ᱟᱯᱮ ᱯᱮ ᱵᱩᱡᱷᱟᱹᱣᱟ ᱚᱱᱟ ᱫᱚ᱾ ᱥᱚᱞᱩᱥᱚᱱ ᱫᱚ ᱟᱠᱚ ᱴᱷᱮᱱ ᱜᱮ ᱢᱮᱱᱟᱜᱼᱟ, ᱩᱭᱦᱟᱹᱨ ᱟᱵᱚ ᱠᱷᱟᱹᱲ ᱛᱮ ᱦᱩᱭ ᱟᱵᱚᱱᱟ᱾ ᱟᱠᱚ ᱜᱮᱠᱚ ᱞᱟᱹᱞᱟᱹᱭ ᱠᱟᱱᱟ᱾ ᱛᱚ ᱚᱱᱟ ᱢᱟᱲᱟᱝ ᱨᱮ ᱟᱵᱚ ᱚᱞ ᱠᱟᱛᱮ ᱵᱚᱱ ᱮᱢᱟ ᱠᱚᱣᱟ, ᱟᱠᱚᱭᱤᱡ ᱢᱟᱹᱡᱷᱤ ᱵᱚᱱ ᱢᱮᱛᱟᱭᱟ, ᱟᱨᱦᱚᱸ ᱵᱚᱱ ᱱᱮᱦᱚᱨᱮᱭᱟ᱾ ᱟᱵᱚᱣᱟᱜ ᱫᱚ ᱚᱱᱟ ᱜᱮ ᱛᱟᱵᱚᱱ, ᱱᱮᱦᱚᱨᱮᱭᱟ ᱵᱚᱱ, ᱨᱤᱠᱩᱭᱮᱥᱴ ᱮᱭᱟ ᱵᱚᱱ, ᱪᱮᱫ ᱮ ᱢᱮᱱᱮᱜᱼᱟ᱾ ᱡᱩᱫᱤ ᱱᱚᱝᱠᱟ ᱜᱮ ᱨᱤᱡᱤᱴ ᱜᱮ ᱛᱟᱦᱮᱱᱟᱭ, ᱮᱱᱠᱷᱟᱱ ᱫᱚ ᱪᱮᱫ ᱟᱠᱚ ᱥᱩᱢᱩᱝ ᱨᱤᱡᱤᱴ ᱠᱚ ᱪᱮᱫ ᱟᱠᱟᱫ? ᱤᱧ ᱱᱩᱭᱤᱧ ᱫᱟᱞᱮᱭᱟ, ᱟᱡ ᱫᱚ ᱫᱟᱫᱟᱞ ᱫᱚ ᱵᱟᱭ ᱵᱟᱲᱟᱭ ᱛᱮ᱾ ᱠᱟᱛᱷᱟᱧ ᱪᱮᱫ ᱤᱧ ᱴᱷᱤᱠᱟᱹᱭᱟ ᱛᱚ? ᱡᱩᱫᱤ ᱤᱧ ᱱᱩᱭ ᱫᱟᱞᱮ, ᱟᱡ ᱫᱚ ᱫᱟᱫᱟᱞ ᱵᱟᱭ ᱵᱟᱲᱟᱭ ᱛᱮ, ᱱᱩᱭᱤᱧ ᱛᱷᱟᱹᱭᱟᱹ, ᱟᱡ ᱫᱚ ᱛᱷᱟᱹᱭᱟᱹ ᱵᱟᱭ ᱵᱟᱲᱟᱭ ᱛᱮ, ᱵᱟᱰᱟᱭ ᱜᱮᱭᱟᱭ᱾ ᱩᱱᱤᱭᱟᱜ ᱩᱭᱦᱟᱹᱨ ᱫᱟᱲᱮ ᱛᱟᱭ ᱢᱮᱱᱟᱜᱼᱟ, ᱥᱟᱦᱟᱣ ᱫᱟᱲᱮ ᱛᱟᱭ ᱢᱮᱱᱟᱜᱼᱟ᱾ ᱟᱡ ᱩᱭᱦᱟᱹᱨ ᱴᱷᱤᱠᱟ ᱢᱟᱲᱟᱝ ᱨᱮ ᱪᱮᱫ ᱪᱤᱠᱟᱹᱜ ᱠᱟᱱᱟ ᱢᱮᱱᱛᱮ, ᱪᱮᱫ ᱱᱚᱣᱟ ᱡᱩᱫᱤ ᱛᱷᱟᱹᱭᱟᱹ ᱠᱤᱫᱤᱧᱟᱭ ᱥᱟᱨ, ᱤᱧ ᱛᱷᱟᱹᱭᱟᱹᱭᱟ ᱪᱮ ᱵᱟᱹᱧ ᱛᱷᱟᱹᱭᱟᱹᱭᱟ, ᱟᱡ ᱟᱹᱰᱤ ᱜᱟᱱᱮ ᱩᱭᱦᱟᱹᱨᱟ᱾ ᱚᱱᱟ ᱛᱮᱜᱮ ᱛᱚ ᱡᱟᱦᱮᱨ ᱜᱟᱲ ᱵᱟᱹᱲᱤᱡ ᱞᱮᱱᱠᱷᱟᱱ ᱵᱟᱹᱲᱤᱡ ᱛᱟᱨᱟᱛᱮ, ᱵᱟᱹᱲᱤᱡ ᱛᱟᱨᱟ ᱟᱵᱚᱣᱟᱜ ᱪᱮᱫ ᱦᱚᱸ ᱟᱱᱟᱴ ᱮᱴᱠᱮᱴᱚᱬᱮ ᱫᱚ ᱵᱟᱭ ᱦᱩᱭᱩᱜᱼᱟ᱾ ᱢᱟᱲᱟᱝ ᱫᱚ ᱠᱟᱨᱟᱡᱮ ᱵᱷᱮᱭᱟ, ᱱᱟᱱᱟ ᱦᱩᱱᱟᱹᱨ ᱞᱮᱠᱟᱱᱟᱜ ᱛᱮ ᱟᱵᱚ ᱱᱟᱱᱟ ᱯᱤᱲᱟᱹ, ᱢᱟᱱᱮ ᱣᱟᱨᱱᱤᱝ ᱮ ᱮᱢᱟ ᱵᱚᱱᱟ ᱡᱟᱦᱮᱨ ᱵᱚᱸᱜᱟ᱾ ᱛᱟᱯᱚᱨᱮ ᱚᱱᱟ ᱵᱚᱱ ᱥᱚᱞᱦᱮ ᱠᱷᱟᱱ ᱵᱚᱱ ᱴᱷᱤᱠ, ᱵᱟᱝᱠᱷᱟᱱ ᱫᱚ ᱟᱵᱚ ᱵᱚᱱ ᱮᱴᱠᱮᱴᱚᱬᱮᱜᱼᱟ᱾ ᱛᱚ ᱚᱱᱟ ᱞᱮᱠᱟᱱ ᱠᱟᱛᱷᱟ ᱜᱮ ᱟᱵᱚ ᱫᱚ ᱥᱟᱦᱟᱣ ᱞᱟᱦᱟᱣ ᱠᱟᱛᱮ ᱢᱮᱱᱟᱜ ᱟᱠᱟᱫ ᱵᱚᱱᱟ, ᱟᱹᱰᱤ ᱫᱤᱱ ᱠᱷᱚᱱ ᱵᱚᱱ ᱥᱟᱦᱟᱣ ᱟᱠᱟᱫ, ᱟᱨ ᱵᱚᱱ ᱥᱟᱦᱟᱣ ᱟᱠᱟᱫ ᱜᱮᱭᱟ᱾ ᱱᱤᱛᱚᱜ ᱟᱠᱥᱚᱱ ᱵᱚᱱ ᱦᱟᱛᱟᱣ ᱟᱠᱟᱫᱼᱟ᱾ ᱟᱠᱚ ᱵᱟᱠᱚ ᱦᱮᱡ ᱞᱮᱱᱟ, ᱟᱠᱚ ᱟᱹᱛᱩ ᱨᱮᱦᱚᱸ ᱯᱟᱪᱷᱮ ᱪᱚᱠᱚ ᱦᱮᱡ ᱠᱚᱜ ᱜᱮ, ᱟᱠᱚ ᱟᱹᱛᱩ ᱨᱮᱦᱚᱸ ᱛᱮᱦᱮᱧ ᱢᱟᱱᱟ ᱢᱤᱫᱴᱟᱝ ᱚᱰᱚᱠᱚᱜ ᱠᱟᱱᱟ ᱟᱠᱚ ᱟᱹᱛᱩ ᱠᱷᱚᱱᱟᱜ᱾ ᱴᱷᱤᱠ ᱜᱮᱭᱟ, ᱱᱤᱭᱟᱹ ᱯᱚᱨᱮ ᱫᱚ ᱟᱵᱚ ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜ ᱟᱠᱟᱫ ᱯᱮᱭᱟ, ᱟᱸᱡᱚᱢ ᱠᱮᱫ ᱜᱮᱭᱟ ᱯᱮ, ᱵᱨᱟᱧᱪ ᱟᱥᱮᱠᱟ ᱢᱮᱱᱟᱜ ᱟᱠᱟᱫ ᱯᱮᱭᱟ, ᱯᱟᱨᱜᱟᱱᱟ ᱵᱟᱵᱟ ᱠᱚ ᱢᱮᱱᱟᱜ ᱟᱠᱟᱫ ᱯᱮᱭᱟ, ᱟᱯᱮ ᱚᱞ ᱠᱟᱛᱮ ᱛᱮᱦᱮᱧ ᱩᱱᱠᱩ ᱦᱚᱸᱯᱮ ᱞᱟᱹᱭ ᱟᱠᱚᱣᱟ, ᱚᱱᱟ ᱟᱹᱛᱩ ᱨᱤᱱ ᱢᱟᱹᱡᱷᱤ ᱵᱟᱵᱟ ᱯᱮ ᱢᱮᱛᱟᱭᱟ, ᱡᱟᱦᱟᱸ ᱠᱚᱢᱤᱴᱤ ᱵᱮᱱᱟᱣ, ᱡᱟᱦᱟᱸᱭ ᱠᱚᱢᱤᱴᱤ ᱵᱚᱸᱜᱟ ᱵᱩᱨᱩᱭᱮᱫᱟᱭ, ᱚᱱᱟ ᱠᱚᱢᱤᱴᱤ ᱨᱤᱱᱤᱡ ᱟᱹᱜᱩᱣᱟᱹᱱᱫᱟᱨ ᱚᱠᱚᱭ ᱪᱚ ᱢᱮᱱᱟᱭ ᱜᱮᱭᱟ, ᱩᱱᱤ ᱦᱚᱸ ᱚᱞ ᱠᱟᱛᱮ ᱯᱮ ᱮᱢᱟᱭᱟ ᱡᱮ ᱵᱟᱝᱟ, ᱟᱵᱚᱣᱟᱜ ᱫᱚ ᱢᱩᱨᱛᱤ ᱵᱚᱸᱜᱟ ᱫᱚ ᱵᱟᱝ ᱠᱟᱱᱟ, ᱟᱵᱚᱣᱟᱜ ᱫᱚ ᱵᱟᱵᱟ ᱫᱚ ᱵᱟᱠᱚ ᱵᱚᱸᱜᱟᱭᱟ, ᱪᱮ ᱵᱟᱵᱽᱲᱮ ᱫᱚ ᱵᱟᱠᱚ ᱵᱚᱸᱜᱟᱭᱟ, ᱟᱵᱚ ᱫᱚ ᱱᱟᱭᱠᱮ ᱵᱚᱸᱜᱟᱭᱟᱭ, ᱟᱵᱚ ᱫᱚ ᱢᱩᱨᱛᱤ ᱫᱚ ᱵᱟᱝᱟ, ᱟᱵᱚ ᱫᱚ ᱥᱤᱨᱡᱚᱱ ᱵᱚᱱ ᱵᱚᱸᱜᱟᱭᱟ, ᱥᱤᱨᱡᱚᱱᱤᱭᱟᱹ ᱫᱟᱲᱮ ᱵᱚᱱ ᱵᱚᱸᱜᱟᱭᱟ, ᱡᱤᱣᱤᱫ, ᱦᱟᱱᱠᱤᱱ ᱜᱚᱢᱠᱮ ᱛᱟᱹᱠᱤᱱ ᱢᱮᱱ ᱠᱮᱫ ᱞᱮᱠᱟ, ᱦᱟᱱᱛᱮ ᱨᱮ ᱛᱟᱹᱣᱞᱤᱭᱟᱹ ᱜᱚᱜ ᱠᱟᱛᱮ ᱡᱤᱣᱤᱫᱟᱜ ᱜᱮᱵᱚᱱ ᱵᱚᱸᱜᱟᱭᱟ, ᱟᱵᱚᱨᱮᱱ ᱫᱚ ᱡᱤᱣᱤᱫ ᱵᱚᱸᱜᱟ ᱠᱤᱱ ᱠᱟᱱᱟ, ᱵᱚᱸᱜᱟ ᱠᱚ ᱠᱟᱱᱟ ᱠᱚ, ᱟᱵᱚ ᱫᱚ ᱩᱱᱠᱩ ᱵᱚᱱ ᱵᱚᱸᱜᱟ ᱟᱠᱚᱣᱟ᱾ ᱛᱚ ᱚᱱᱟ ᱥᱚᱢᱡᱷᱟᱹᱣ ᱠᱟᱛᱮ ᱚᱞ ᱠᱟᱛᱮ ᱵᱚᱱ ᱮᱢᱟ ᱠᱚᱣᱟ, ᱟᱠᱚ ᱪᱮᱫ ᱨᱤᱯᱞᱟᱭ ᱠᱚ ᱮᱢᱟ, ᱟᱵᱚ ᱫᱤᱱ ᱵᱚᱱ ᱮᱢᱟ ᱠᱚᱣᱟ᱾ ᱡᱩᱫᱤ ᱪᱮᱫ ᱦᱚᱸ ᱩᱛᱛᱚᱨ ᱵᱟᱠᱚ ᱮᱢ ᱞᱮᱫ ᱜᱮᱭᱟ, ᱮᱱᱠᱷᱟᱱ ᱟᱵᱚᱨᱮᱱ ᱯᱟᱨᱜᱟᱱᱟ ᱢᱮᱱᱟᱜ ᱟᱠᱟᱫ ᱯᱮᱭᱟ, ᱢᱟᱹᱡᱷᱤ, ᱱᱚᱜᱼᱚᱭ ᱟᱹᱰᱤᱜᱟᱱ ᱢᱟᱹᱡᱷᱤ ᱯᱮ ᱫᱩᱲᱩᱵ ᱟᱠᱟᱱᱟ, ᱢᱟᱹᱡᱷᱤ ᱵᱟᱵᱟ ᱠᱚ ᱢᱮᱱᱟᱜ ᱟᱠᱟᱫ ᱯᱮᱭᱟ, ᱟᱯᱮ ᱴᱷᱮᱱ ᱜᱮ ᱵᱟᱵᱟ ᱥᱟᱱᱟᱢᱟᱜ᱾ ᱜᱷᱟᱴ ᱯᱟᱨᱜᱟᱱᱟ ᱢᱮᱱᱟᱜ ᱟᱠᱟᱫ ᱠᱚᱣᱟ, ᱱᱩᱠᱩ ᱴᱷᱮᱱ ᱠᱩᱞᱩᱯ ᱠᱟᱹᱴᱷᱤ᱾ ᱟᱯᱮ ᱴᱷᱮᱱ ᱜᱮ ᱫᱟᱲᱮ ᱢᱮᱱᱟᱜᱼᱟ, ᱟᱯᱮ ᱴᱷᱮᱱ ᱜᱮ ᱡᱚᱛᱚᱣᱟᱜ ᱢᱮᱱᱟᱜᱼᱟ᱾ ᱟᱯᱮ ᱛᱮᱦᱮᱧ ᱵᱟᱭ ᱢᱟᱱᱟᱣ ᱵᱟᱛᱟᱣ ᱯᱮᱭᱟ, ᱟᱢᱮᱢ ᱢᱟᱱᱟᱣ ᱵᱟᱛᱟᱣᱮᱭᱟ ᱪᱮᱠᱟᱛᱮ? ᱟᱞᱮ ᱥᱮᱫ ᱫᱚ, ᱤᱧ ᱦᱚᱸ ᱢᱤᱫᱴᱟᱝ ᱢᱟᱹᱡᱷᱤ ᱠᱟᱹᱱᱟᱹᱧ, ᱥᱩᱱᱫᱚᱨ ᱢᱳᱦᱚᱱ ᱦᱮᱢᱵᱨᱚᱢ, ᱥᱩᱱᱫᱚᱨ ᱧᱩᱛᱩᱢᱟᱹᱧᱟ, ᱟᱹᱛᱩ ᱨᱤᱱᱤᱡ ᱢᱟᱹᱡᱷᱤ ᱠᱟᱹᱱᱟᱹᱧ᱾ ᱟᱞᱮ ᱟᱹᱛᱩ ᱫᱚ, ᱟᱞᱮ ᱟᱹᱛᱩ ᱨᱮᱫᱚ ᱚᱱᱟ ᱵᱟᱲᱜᱮ ᱥᱮᱫ ᱨᱮ ᱡᱩᱫᱤ ᱱᱩᱭ ᱦᱩᱱᱟᱹᱝ ᱪᱟᱞᱟᱣ ᱠᱟᱛᱮ ᱚᱲᱟᱜ ᱮ ᱥᱩᱵᱷᱚ ᱦᱚᱪᱚᱭᱮ ᱠᱟᱱᱟ ᱵᱟᱵᱽᱲᱮ, ᱦᱮᱡ ᱵᱟᱭ ᱦᱮᱡ ᱫᱟᱲᱮᱭᱟᱜᱼᱟ᱾ ᱡᱩᱫᱤ ᱫᱩᱲᱩᱵ ᱟᱭ, ᱮᱱᱠᱷᱟᱱ ᱞᱟᱜᱟᱭᱮᱭᱟ ᱠᱚ᱾ ᱮᱦᱚᱵ ᱞᱮᱭᱟᱹᱧ ᱤᱧ᱾ ᱟᱞᱮᱭᱟᱜ ᱵᱟᱲᱜᱮ ᱨᱮ ᱛᱟᱦᱮᱱᱚᱜ ᱤᱧ ᱠᱟᱠᱟ ᱛᱮᱞᱮ ᱞᱮ ᱵᱷᱤᱱᱟᱹ ᱟᱠᱟᱱᱟ ᱥᱮ, ᱢᱟᱱᱮ ᱵᱟᱵᱟ ᱛᱮᱠᱚ ᱠᱚ ᱯᱮ ᱦᱚᱲᱟ ᱵᱷᱤᱱᱟᱹ ᱟᱠᱟᱱᱟ ᱠᱚ᱾ ᱟᱫᱚ ᱤᱧ ᱠᱟᱠᱟ ᱫᱚᱭ ᱜᱚᱡ ᱮᱱᱟ, ᱮᱱᱠᱷᱟᱱ ᱤᱧ ᱫᱟᱹᱭ ᱫᱚ ᱩᱰᱟᱹᱣ ᱜᱟᱹᱰᱤ ᱯᱟᱭᱞᱚᱴ ᱡᱟᱶᱟᱭ ᱨᱮ ᱡᱟᱶᱟᱭ ᱞᱮᱱᱟᱭ᱾ ᱟᱫᱚ ᱱᱤᱛᱚᱜ ᱫᱚ ᱩᱱᱤ ᱫᱚ ᱯᱟᱜᱽᱞᱟ ᱯᱟᱜᱽᱞᱟᱜ ᱠᱟᱱᱛᱮ ᱨᱤᱴᱟᱭᱟᱨᱰ ᱟᱠᱟᱱᱟᱭ, ᱚᱲᱟᱜ ᱨᱮᱜᱮ ᱢᱮᱱᱟᱭᱟ᱾ ᱟᱫᱚ ᱟᱹᱰᱤ ᱜᱟᱱ ᱠᱚ ᱯᱟᱲᱦᱟᱣ ᱟᱠᱟᱱᱟ, ᱛᱚ ᱩᱰᱟᱹᱣ ᱜᱟᱹᱰᱤ ᱯᱟᱭᱞᱚᱴ ᱢᱟᱱᱮ ᱠᱚᱢ ᱰᱷᱮᱨ ᱯᱟᱲᱦᱟᱣ, ᱟᱹᱰᱤ ᱯᱟᱲᱦᱟᱣ ᱵᱷᱟᱹᱭ, ᱛᱤᱱᱟᱹᱜ ᱠᱚᱪᱚ ᱠᱚ ᱯᱟᱲᱦᱟᱣ ᱠᱚ ᱩᱱᱟᱹᱜ ᱤᱧ ᱵᱟᱹᱧ ᱵᱟᱲᱟᱭᱟ᱾ ᱟᱫᱚ ᱩᱱᱟᱹᱜ ᱯᱟᱲᱦᱟᱣᱤᱡ ᱛᱚ, ᱮᱱᱠᱷᱟᱱ ᱡᱟᱭᱜᱟ ᱢᱟᱞᱮ ᱦᱟᱹᱴᱤᱧ ᱟᱠᱟᱫ, ᱚᱸᱰᱮ ᱡᱟᱢᱫᱟᱨ ᱨᱤᱱᱤᱡ ᱵᱟᱵᱽᱲᱮ ᱟᱹᱜᱩ ᱠᱟᱛᱮ ᱵᱚᱸᱜᱟ ᱦᱚᱪᱚᱭᱮ ᱠᱟᱱ ᱛᱟᱦᱮᱸᱫ᱾ ᱵᱩᱰᱤᱭᱟᱹ ᱥᱟᱵ ᱠᱟᱛᱮᱧ ᱫᱟᱹᱲ ᱪᱟᱞᱟᱣ ᱮᱱᱟ ᱤᱧ, ᱱᱚᱰᱮ ᱵᱟᱵᱽᱲᱮ ᱵᱟᱭ ᱫᱩᱲᱩᱵ ᱫᱟᱲᱮᱭᱟᱜᱼᱟ᱾ ᱡᱟᱦᱟᱸᱭ ᱟᱹᱛᱩ ᱨᱮᱱ ᱢᱟᱹᱡᱷᱤ ᱢᱮᱱᱟᱜ ᱠᱚᱣᱟ, ᱦᱟᱯᱲᱟᱢ ᱠᱚ ᱢᱮᱱᱟᱜ ᱠᱚᱣᱟ, ᱱᱩᱠᱩ ᱟᱹᱛᱩ ᱨᱮᱱ ᱯᱩᱨᱩᱫᱷᱩᱞ ᱢᱮᱱᱟᱜ ᱠᱚᱣᱟ, ᱱᱩᱠᱩ ᱠᱚ ᱥᱩᱵᱷᱚᱭᱟ, ᱱᱚᱰᱮᱧ ᱢᱟᱜ ᱜᱚᱡ ᱩᱛᱟᱹᱨᱮᱭᱟ, ᱚᱱᱠᱟᱭ ᱠᱟᱹᱱᱟᱹᱧ᱾ ᱛᱟᱭᱚᱢ ᱩᱱᱤ ᱵᱟᱵᱲᱮ ᱱᱮᱛᱟᱨ ᱦᱚᱸ ᱢᱮᱱᱟᱜ ᱟᱠᱟᱫᱮ ᱜᱮᱭᱟ᱾ ᱛᱟᱭᱚᱢ ᱟᱹᱰᱤ ᱞᱚᱜᱚᱱᱮ ᱥᱩᱴᱩᱝ ᱢᱮᱱᱛᱮ ᱩᱴᱷᱟᱹᱱᱟ, ᱟᱣᱟᱥ ᱵᱤᱱᱟᱭ ᱵᱚᱞᱮ ᱟᱹᱰᱤ ᱜᱟᱱ ᱠᱚ ᱚᱱᱠᱟᱭ᱾ ᱛᱚ ᱮᱱ ᱦᱤᱞᱳᱜ ᱠᱷᱚᱱᱟᱜ, ᱩᱱ ᱡᱚᱦᱚᱜ ᱠᱷᱚᱱᱟᱜ ᱟᱞᱮ ᱟᱹᱛᱩ ᱫᱚ ᱟᱹᱛᱷᱟᱹᱲᱤ ᱡᱟᱦᱟᱸᱭ ᱦᱚᱸ ᱵᱟᱭ ᱵᱚᱞᱚ ᱫᱟᱲᱮᱭᱟᱜᱼᱟ᱾ ᱢᱟᱹᱭ ᱠᱟᱱ ᱛᱮᱦᱚᱸ ᱵᱟᱭ ᱵᱚᱞᱚ ᱫᱟᱲᱮᱭᱟᱜᱼᱟ᱾ ᱠᱩᱞᱤᱭᱮᱭᱟ ᱠᱚ ᱢᱟᱲᱟᱝ, ᱚᱠᱟ ᱨᱤᱱᱤᱡ ᱠᱟᱱᱟᱢ, ᱪᱮᱫ ᱠᱷᱟᱹᱛᱤᱨ ᱮᱢ ᱦᱮᱡ ᱟᱠᱟᱱᱟ? ᱢᱟᱹᱡᱷᱤᱭᱟᱜ ᱯᱟᱨᱟᱢᱚᱨᱥᱚᱢ ᱦᱟᱛᱟᱣ ᱟᱠᱟᱫ ᱪᱮ? ᱢᱟᱹᱡᱷᱤᱭᱟᱜ ᱯᱟᱨᱢᱤᱥᱚᱱ ᱦᱟᱛᱟᱣ ᱟᱠᱟᱫ ᱪᱮ? ᱤᱵᱷᱤᱱ ᱱᱩᱭ ᱚᱲᱟᱜ ᱨᱮ ᱡᱩᱫᱤ ᱚᱡᱷᱟᱭ ᱵᱚᱸᱜᱟᱭᱮᱜᱼᱟ, ᱟᱹᱛᱩ ᱨᱮᱱ ᱵᱟᱨ ᱯᱮ ᱦᱚᱲᱮ ᱦᱚᱦᱚ ᱟᱠᱚᱣᱟ, ᱵᱟᱠᱷᱟᱱ ᱢᱟᱹᱡᱷᱤ ᱴᱷᱮᱱ ᱞᱟᱹᱭ ᱠᱚ ᱪᱟᱞᱟᱜᱼᱟ, "ᱢᱟᱹᱡᱷᱤ ᱵᱟᱵᱟ, ᱟᱞᱮ ᱚᱲᱟᱜ ᱨᱮ ᱫᱮᱞᱟ ᱱᱚᱝᱠᱟ ᱱᱚᱝᱠᱟ ᱵᱚᱸᱜᱟ ᱵᱩᱨᱩ ᱦᱩᱭᱩᱜ ᱠᱟᱱᱟ, ᱫᱮᱞᱟ ᱫᱩᱲᱩᱵ ᱥᱟᱸᱜᱮ ᱠᱟᱹᱴᱤᱡ᱾" ᱚᱱᱮ ᱚᱱᱠᱟ᱾ ᱠᱟᱨᱚᱱ ᱱᱚᱣᱟ ᱟᱹᱛᱩ ᱫᱚ ᱦᱩᱭᱩᱜ ᱠᱟᱱᱟ ᱩᱱᱤ ᱢᱟᱹᱡᱷᱤᱭᱟᱜ, ᱡᱟᱦᱟᱸᱭᱮᱢ ᱛᱮᱸᱜᱮᱱ ᱛᱟᱨᱟ ᱟᱠᱟᱫᱮᱭᱟ᱾ ᱡᱟᱦᱮᱨ ᱜᱟᱲ ᱨᱮ ᱡᱟᱦᱟᱸ ᱞᱮᱠᱟ ᱨᱟᱠᱟᱵ ᱵᱚᱸᱜᱟ ᱵᱚᱱ ᱛᱮᱸᱜᱮᱱ ᱛᱟᱨᱟ ᱟᱠᱟᱫ ᱠᱚᱣᱟ ᱡᱟᱦᱮᱨ ᱜᱟᱲ ᱥᱟᱶᱛᱮ, ᱩᱱ ᱡᱚᱦᱚᱜ ᱜᱮ ᱫᱷᱚᱨᱚᱢ, ᱢᱟᱱᱮ ᱜᱚᱥᱟᱬᱮ ᱨᱮ, ᱵᱟᱠᱷᱟᱱ ᱢᱟ ᱟᱹᱛᱩ ᱛᱟᱞᱟᱨᱮ ᱢᱟᱹᱡᱷᱤ ᱦᱟᱲᱟᱢ ᱵᱚᱱ ᱛᱮᱸᱜᱮᱱ ᱛᱟᱨᱟ ᱟᱠᱟᱫᱮᱭᱟ᱾ ᱩᱱᱤ ᱢᱟᱹᱡᱷᱤ ᱦᱟᱲᱟᱢᱟᱜ ᱟᱹᱛᱩ ᱠᱟᱱᱟ ᱱᱚᱣᱟ ᱫᱚ᱾ ᱚᱱᱟ ᱠᱷᱟᱹᱛᱤᱨ ᱛᱮᱜᱮ ᱛᱚ ᱟᱹᱛᱩ ᱵᱟᱦᱮᱨ ᱨᱮ ᱠᱩᱲᱤ ᱵᱤᱫᱟᱹᱭ ᱡᱚᱦᱚᱜ ᱢᱟᱹᱡᱷᱤ ᱦᱟᱲᱟᱢ ᱧᱩᱛᱩᱢ ᱛᱮ ᱵᱚᱰᱚᱡ ᱦᱟᱺᱰᱤ ᱵᱚᱱ ᱵᱚᱸᱜᱟᱭᱟ, ᱵᱚᱰᱮ ᱫᱟᱜ ᱵᱚᱰᱚᱡ ᱫᱟᱜ᱾ ᱥᱟᱹᱨᱤ ᱪᱮ ᱵᱟᱝᱟ? ᱮᱱᱠᱷᱟᱱ ᱩᱱᱤ ᱢᱟᱹᱡᱷᱤ ᱦᱟᱲᱟᱢᱟᱜ ᱟᱹᱛᱩ ᱠᱟᱱᱟ, ᱢᱟᱹᱡᱷᱤ ᱦᱟᱲᱟᱢᱟᱜ ᱵᱤᱱᱟᱹ ᱯᱟᱨᱢᱤᱥᱚᱱ ᱛᱮ ᱦᱟᱱᱟ ᱱᱟᱣᱟᱢ ᱠᱟᱹᱢᱤᱭᱟ? ᱟᱵᱚ ᱟᱹᱛᱩ ᱨᱮ ᱤᱛᱩᱫ ᱥᱤᱸᱫᱩᱨᱚᱜ ᱡᱚᱦᱚᱜ ᱢᱟᱹᱡᱷᱤ ᱦᱟᱲᱟᱢ ᱟᱨ ᱵᱟᱝᱠᱷᱟᱱ ᱢᱟᱨᱟᱝ ᱵᱩᱨᱩ ᱧᱩᱛᱩᱢ ᱛᱮ ᱯᱮ ᱫᱷᱟᱣ ᱥᱤᱸᱫᱩᱨ ᱵᱚᱱ ᱧᱩᱨᱟ, ᱯᱮ ᱫᱷᱟᱣ ᱥᱤᱸᱫᱩᱨ ᱵᱚᱱ ᱧᱩᱨᱟ, ᱮᱱ ᱠᱟᱛᱮ ᱩᱛᱟᱹᱨ ᱟᱡᱤᱡ ᱛᱤᱨᱤ ᱡᱩᱨᱤᱭᱟ ᱡᱟᱦᱟᱸᱭ ᱩᱱᱤ ᱨᱟᱠᱟᱵᱟᱭᱟᱭ᱾ ᱚᱱᱟ ᱵᱟᱹᱡᱩᱱ ᱜᱚᱢᱠᱮ ᱛᱟᱹᱠᱤᱱ ᱯᱟᱨᱜᱟᱱᱟ ᱢᱮᱱᱟᱜ ᱠᱤᱱᱟ, ᱜᱚᱢᱠᱮ ᱥᱟᱹᱨᱤ ᱪᱮ ᱵᱟᱝᱟ? ᱫᱩᱲᱩᱵ ᱟᱠᱟᱱᱟ ᱠᱤᱱ᱾ ᱛᱚ ᱩᱱᱠᱤᱱᱟᱜ, ᱩᱱᱤ ᱢᱟᱹᱡᱷᱤ ᱵᱟᱵᱟᱣᱟᱜ ᱟᱹᱛᱩ ᱠᱟᱱᱟ, ᱩᱱᱤᱜᱮ ᱟᱢ ᱠᱩᱞᱤᱭᱮ ᱢᱮ, ᱩᱱᱤ ᱵᱟᱝ ᱠᱩᱞᱤ ᱠᱟᱛᱮ ᱡᱩᱫᱤᱢ ᱠᱟᱹᱢᱤᱭᱟ ᱮᱱᱠᱷᱟᱱᱮᱢ ᱠᱟᱹᱭᱟ᱾ ᱟᱨ ᱚᱱᱟ ᱟᱹᱛᱩ ᱨᱮᱱᱟᱝ ᱫᱷᱚᱨᱚᱢ ᱫᱚᱭ ᱵᱟᱧᱪᱟᱣ ᱫᱚᱦᱚ ᱠᱟᱜ ᱩᱱᱤ ᱱᱟᱭᱠᱮ ᱵᱟᱵᱟ, ᱡᱟᱦᱟᱸᱭ ᱪᱮ ᱟᱹᱛᱩ ᱡᱟᱠ ᱠᱷᱟᱹᱛᱤᱨ ᱜᱚᱴᱟ ᱥᱤᱧ ᱩᱯᱟᱹᱥ ᱛᱮ ᱛᱟᱦᱮᱸ ᱠᱚᱜᱼᱟ ᱩᱱᱤ ᱱᱟᱭᱠᱮ ᱵᱟᱵᱟ᱾ ᱚᱱᱟ ᱟᱹᱛᱩ ᱡᱟᱠ ᱦᱚᱲ ᱱᱟᱯᱟᱭ ᱨᱮᱠᱚ ᱛᱟᱦᱮᱱ ᱢᱟ, ᱟᱹᱛᱩ ᱡᱟᱠ ᱦᱚᱲ ᱨᱩᱣᱟᱹ ᱨᱟᱵᱟᱝ ᱠᱷᱚᱱ ᱵᱟᱧᱪᱟᱣ ᱨᱮᱠᱚ ᱛᱟᱦᱮᱱ ᱢᱟ, ᱟᱨ ᱱᱚᱣᱟ ᱡᱟᱦᱟᱸ ᱞᱮ ᱥᱮᱵᱟᱭᱮᱫ ᱫᱚ ᱱᱚᱣᱟ ᱟᱞᱮᱭᱟᱜ ᱫᱷᱚᱨᱚᱢ, ᱱᱚᱣᱟ ᱫᱷᱚᱨᱚᱢ ᱡᱟᱡᱩᱜᱽ ᱡᱤᱭᱚᱱ ᱛᱟᱦᱮᱱ ᱢᱟ, ᱚᱱᱟ ᱠᱷᱟᱹᱛᱤᱨ ᱚᱱᱟ ᱜᱚᱴᱟ ᱥᱤᱧ ᱩᱯᱟᱹᱥ ᱛᱮ ᱛᱟᱦᱮᱱᱟᱭ, ᱱᱤᱱᱟᱹᱜ ᱜᱟᱱ ᱢᱟᱹᱱ ᱧᱟᱢ ᱠᱷᱟᱹᱛᱤᱨ᱾ ᱯᱷᱩᱲᱩᱜ ᱨᱮ ᱛᱤᱱᱟᱹᱜ ᱪᱚᱠᱚ ᱮᱢᱟᱭᱟ ᱩᱱᱤ ᱢᱟᱹᱱ ᱯᱷᱩᱲᱩᱜ, ᱩᱱᱤ ᱱᱟᱭᱠᱮ, ᱚᱱᱟ ᱠᱷᱟᱹᱛᱤᱨ ᱮ ᱛᱟᱦᱮᱸ ᱠᱚᱜᱼᱟ ᱜᱚᱴᱟ ᱥᱤᱧ ᱩᱯᱟᱹᱥ ᱛᱮ, ᱨᱮᱸᱜᱮᱡ ᱛᱮ᱾ ᱱᱚᱣᱟ ᱥᱟᱹᱨᱤ ᱪᱮ ᱵᱟᱝᱟ? ᱟᱫᱚ ᱛᱚᱵᱮ ᱫᱚ ᱮᱱᱠᱷᱟᱱ ᱩᱱᱤ ᱱᱟᱭᱠᱮ ᱵᱟᱵᱟᱣᱟᱜ ᱢᱟᱹᱱ ᱵᱚᱱ ᱪᱮᱫᱟᱜ ᱵᱚᱱ ᱠᱷᱟᱴᱚᱭᱟ? ᱛᱚ ᱚᱱᱟ ᱞᱮᱠᱟᱱ ᱠᱟᱛᱷᱟ ᱟᱵᱚ ᱡᱚᱛᱚ ᱵᱚᱱ ᱪᱤᱨᱜᱟᱹᱞᱚᱜ ᱢᱟ᱾ ᱱᱩᱠᱤᱱ ᱥᱟᱨ ᱛᱟᱹᱠᱤᱱ ᱱᱚᱣᱟ ᱠᱤᱱ ᱢᱮᱱ ᱞᱟᱹᱭ ᱠᱮᱜᱼᱟ, ᱡᱟᱦᱟᱸ ᱞᱮᱠᱟ ᱵᱟᱲᱟᱭ ᱟᱠᱟᱫ ᱜᱮᱭᱟᱞᱮ, ᱵᱤᱥᱮᱥ ᱠᱟᱛᱮ ᱵᱤᱥᱛᱤ ᱠᱟᱛᱮ ᱳᱰᱤᱥᱟ ᱯᱚᱱᱚᱛ ᱨᱮ ᱱᱚᱣᱟ ᱵᱮᱛᱱᱚᱴᱤ ᱵᱞᱚᱠ ᱨᱮᱜᱮ ᱛᱟᱵᱚᱱ ᱯᱮ ᱫᱤᱠᱩᱜ ᱠᱟᱱᱟ᱾ ᱟᱹᱲᱤᱥᱚᱜ ᱨᱮᱦᱚᱸ ᱯᱮ ᱫᱤᱠᱩᱜ ᱠᱟᱱᱟ ᱯᱮ, ᱫᱤᱠᱩᱜ ᱠᱟᱱᱟ ᱯᱮ, ᱦᱮᱸ ᱪᱮ? ᱛᱚ ᱟᱞᱚ ᱵᱚ, ᱢᱟᱱᱮ ᱤᱧ ᱡᱩᱫᱤᱧ ᱩᱭᱦᱟᱹᱨᱟ, ᱢᱟᱱᱮ ᱟᱨ ᱵᱟᱠᱷᱟᱱ ᱢᱤᱫᱴᱟᱝ ᱠᱟᱹᱦᱩᱭ ᱢᱮᱱᱮᱜᱼᱟ, ᱪᱩᱯᱤ ᱨᱮ ᱤᱧ ᱱᱤᱱᱟᱹᱜ ᱰᱷᱮᱨ ᱜᱟᱱ ᱢᱟᱨᱟᱜ ᱤᱞᱤᱧ ᱦᱚᱴᱚᱨ ᱡᱚᱝᱟ ᱟᱨᱤᱧ ᱠᱮᱦᱚᱭᱟ, ᱟᱡ ᱡᱮᱢᱚᱱ ᱢᱟᱨᱟᱜ ᱠᱚ ᱢᱤᱛᱟᱹᱧ ᱢᱟ, ᱥᱚᱢᱵᱷᱚᱵᱟ ᱠᱤ? ᱢᱚᱴᱮ ᱵᱟᱭ ᱥᱚᱢᱵᱷᱚᱵᱟ, ᱡᱟᱦᱟᱸ ᱩᱱᱟᱹᱜ ᱨᱮᱦᱚᱸ ᱵᱟᱭ ᱥᱚᱢᱵᱷᱚᱵᱟ, ᱦᱮᱸ ᱪᱮ? ᱛᱮᱦᱮᱧ ᱟᱵᱚᱭᱤᱡ ᱢᱚᱱᱛᱨᱤ ᱢᱮᱱᱟᱭᱟ ᱵᱤᱥᱮᱥᱥᱚᱨ ᱴᱩᱰᱩ, RSS ᱨᱤᱱᱤᱡ, ᱫᱩᱥᱮ ᱢᱟᱨᱟᱝ ᱢᱚᱱᱫᱤᱨᱮ ᱵᱚᱞᱚ ᱫᱟᱲᱮᱭᱟᱜ ᱠᱟᱱᱟ ᱪᱮ? ᱛᱩᱭ ᱥᱚᱲᱟ ᱢᱟᱹᱡᱷᱤᱴᱟ, ᱛᱩᱭ ᱥᱚᱲᱟ ᱢᱟᱹᱡᱷᱤᱴᱟ ᱵᱟᱢ ᱵᱚᱞᱚ ᱫᱟᱲᱮᱭᱟᱜ ᱠᱷᱮᱨᱣᱟᱲ᱾ ᱤᱭᱩᱴᱩᱵᱽ ᱠᱚᱨᱮ ᱯᱮ ᱧᱮᱞᱮᱫ ᱜᱮᱭᱟ, ᱞᱟᱜᱟ ᱚᱰᱚᱠᱮᱫ ᱠᱚᱣᱟ ᱠᱚ᱾ ᱵᱚᱸᱜᱟ ᱞᱮᱫ ᱛᱮ ᱯᱩᱴᱩᱨ ᱯᱷᱟᱨᱪᱟ ᱟᱠᱟᱱ ᱫᱚᱠᱚ ᱵᱷᱚᱸᱡᱽ ᱨᱮᱢᱟ᱾ ᱚᱛᱮ? ᱱᱩᱭ ᱡᱟᱦᱟᱸ ᱨᱮ ᱵᱚᱸᱜᱟ ᱞᱮᱫ ᱫᱚ ᱯᱩᱴᱩᱨ ᱠᱟᱱᱟ ᱠᱚ, ᱢᱤᱫᱴᱤᱡ ᱦᱚᱸ ᱵᱟᱠᱚ ᱧᱟᱢ ᱟᱠᱟᱫ᱾ ᱟᱫᱚ ᱛᱤᱱ ᱢᱟᱨᱟᱝ ᱮ ᱠᱟᱹᱭ ᱠᱟᱜ? ᱛᱚ, ᱟᱪᱪᱷᱟ ᱜᱚᱢᱠᱮ, ᱦᱟᱯᱮ᱾ ᱛᱚ, ᱚᱱᱟ ᱞᱮᱠᱟᱱ ᱠᱟᱛᱷᱟ, ᱢᱟᱱᱮ, ᱚᱱᱟ ᱞᱮᱠᱟᱱ ᱠᱟᱛᱷᱟ, ᱟᱵᱚᱣᱟᱜ ᱫᱷᱚᱨᱚᱢ ᱵᱚᱰᱮ ᱞᱟᱹᱜᱤᱫ ᱫᱚ ᱟᱵᱚᱨᱤᱱ ᱦᱚᱲ ᱜᱮᱠᱚ ᱥᱟᱵ ᱴᱷᱤᱠ ᱟᱠᱟᱫ ᱠᱚᱣᱟ᱾ ᱟᱢ ᱱᱚᱝᱠᱟ ᱠᱟᱹᱢᱤ ᱢᱮᱥᱮ, ᱱᱚᱝᱠᱟ ᱛᱮᱠᱚ ᱠᱷᱟᱨᱟᱯᱚᱜᱼᱟ, ᱠᱷᱟᱨᱟᱯ ᱞᱮᱱᱠᱷᱟᱱ ᱟᱠᱚ ᱛᱮᱜᱮ ᱠᱚ ᱚᱥᱩᱵᱤᱫᱷᱟᱜᱼᱟ᱾ ᱛᱚ, ᱤᱧ ᱫᱚ ᱱᱚᱜᱼᱚ ᱱᱟ ᱜᱤᱧ ᱢᱮᱱᱮᱜᱼᱟ, ᱵᱤᱥᱛᱤ ᱫᱚ ᱱᱟᱦᱟᱜ ᱵᱟᱹᱧ ᱢᱮᱱᱮᱜᱼᱟ᱾ ᱤᱱᱟᱹ ᱠᱟᱛᱷᱟ ᱜᱮ᱾ ᱥᱚᱞᱩᱥᱚᱱ ᱟᱨ ᱥᱚᱢᱟᱫᱷᱟᱱ ᱫᱚ ᱮᱱᱟᱝ ᱨᱤᱧ ᱢᱮᱱ ᱠᱮᱫ, ᱟᱞᱮ ᱫᱚ ᱢᱟᱫᱽᱫᱷᱚᱢ ᱠᱟᱱᱟᱞᱮ᱾ ᱟᱥᱮᱠᱟ ᱫᱚᱭ ᱢᱟᱫᱽᱫᱷᱚᱢ ᱠᱟᱱᱟ, ᱱᱤᱱᱟᱹᱜ ᱵᱷᱟᱹᱜᱤ ᱞᱮᱠᱟ ᱵᱟᱲᱟᱭ ᱫᱚᱦᱚ ᱠᱟᱜ ᱯᱮ᱾ ᱟᱹᱛᱩ ᱫᱤᱥᱚᱢ ᱫᱚ ᱢᱟᱹᱡᱷᱤ ᱵᱟᱵᱟ, ᱯᱟᱨᱜᱟᱱᱟ ᱵᱟᱵᱟ ᱠᱚᱣᱟᱜ ᱠᱟᱱᱟ᱾ ᱫᱷᱚᱨᱚᱢ ᱫᱚ ᱱᱟᱭᱠᱮ ᱵᱟᱵᱟ ᱟᱨ ᱠᱩᱰᱟᱹᱢ ᱱᱟᱭᱠᱮ ᱵᱟᱵᱟ ᱠᱚᱣᱟᱜ ᱠᱟᱱᱟ᱾ ᱯᱟᱨᱜᱟᱱᱟ ᱵᱟᱵᱟ, ᱥᱟᱹᱨᱤ ᱪᱮ ᱠᱷᱟᱹᱞᱤ ᱞᱤᱧ ᱢᱮᱱ ᱠᱮᱫᱟ ᱵᱟᱹᱡᱩᱱ? ᱩᱱᱠᱩᱣᱟᱜ ᱫᱤᱥᱚᱢ ᱠᱟᱱᱟ, ᱩᱱᱠᱩᱣᱟᱜ ᱨᱟᱡᱽ ᱠᱟᱱᱟ᱾ ᱠᱮᱵᱚᱞ ᱟᱥᱮᱠᱟ ᱫᱚ ᱩᱱᱠᱩᱭ ᱛᱚᱞ ᱫᱚᱦᱚ ᱠᱚᱣᱟ, ᱥᱟᱢᱴᱟᱣ ᱫᱚᱦᱚᱭᱟᱭ᱾ ᱡᱟᱦᱟᱸᱭ ᱢᱟᱹᱡᱷᱤ ᱯᱟᱨᱜᱟᱱᱟ ᱠᱚᱣᱟᱜ ᱵᱮᱵᱚᱥᱛᱟ ᱢᱮᱱᱟᱜᱼᱟ, ᱚᱱᱟ ᱵᱟᱭ ᱵᱤᱫᱽᱨᱟᱹᱣ ᱦᱚᱪᱚᱣᱟᱜᱼᱟ, ᱚᱱᱟᱭ ᱥᱟᱢᱴᱟᱣ ᱫᱚᱦᱚᱭᱟ᱾ ᱟᱨ ᱚᱠᱟ ᱟᱹᱛᱩ ᱠᱚ ᱵᱟᱨ ᱯᱟᱹᱴᱤᱜ ᱠᱟᱱ ᱫᱚ, ᱩᱱᱠᱩᱭ ᱯᱮᱲᱟ ᱠᱚᱣᱟ᱾ ᱡᱟᱦᱟᱸ ᱟᱹᱛᱩ ᱨᱮ ᱡᱟᱦᱮᱨ ᱜᱟᱲ ᱵᱚᱸᱜᱟ ᱵᱩᱨᱩ ᱠᱚ ᱵᱟᱹᱜᱤ ᱟᱠᱟᱫ ᱫᱚ, ᱩᱱᱠᱩ ᱱᱮᱦᱚᱨ ᱠᱚᱣᱟᱭ, "ᱱᱟᱭᱠᱮ ᱵᱟᱵᱟ, ᱫᱮᱞᱟ ᱦᱤᱡᱩᱜ ᱯᱮ᱾" ᱡᱟᱦᱟᱸ ᱞᱮᱠᱟ ᱦᱟᱱᱠᱤ ᱢᱩᱪᱟᱹᱫ ᱨᱮᱠᱤᱱ ᱫᱩᱲᱩᱵ ᱟᱠᱟᱱᱟ, ᱜᱚᱵᱚᱨᱫᱷᱚᱱ ᱥᱚᱲ ᱵᱨᱟᱧᱪ ᱟᱥᱮᱠᱟ ᱯᱨᱮᱥᱤᱰᱮᱱᱴ, ᱱᱚᱛᱮ ᱨᱮ ᱪᱮᱫ ᱟᱹᱛᱩ? ᱪᱮᱫ ᱵᱩᱱᱤ ᱪᱚᱠᱤᱱ ᱪᱟᱞᱟᱣ ᱞᱮᱱᱟ, ᱯᱮ ᱥᱮᱨᱢᱟ ᱪᱮ ᱛᱤᱱᱟᱹᱜ, ᱱᱩᱠᱤᱱ ᱠᱤᱱ ᱵᱟᱲᱟᱭᱟ, ᱱᱩᱠᱤᱱ ᱮᱱᱟᱝ ᱩᱱᱤ ᱵᱟᱹᱵᱩ ᱛᱟᱹᱠᱤᱱ ᱦᱮᱡ ᱞᱮᱱᱟ᱾ ᱚᱸᱰᱮ ᱛᱤᱱᱟᱹᱜ ᱥᱮᱨᱢᱟ ᱪᱚ ᱡᱟᱦᱮᱨ ᱜᱟᱲ ᱵᱚᱸᱜᱟ ᱵᱩᱨᱩ ᱠᱚ ᱵᱟᱹᱜᱤ ᱟᱠᱟᱜᱼᱟ᱾ ᱛᱚ ᱚᱸᱰᱮ ᱪᱟᱞᱟᱣ ᱠᱟᱛᱮ, ᱵᱨᱟᱧᱪ ᱟᱥᱮᱠᱟ ᱪᱟᱞᱟᱣ ᱠᱟᱛᱮ, ᱟᱨ ᱱᱩᱠᱤᱱ ᱜᱚᱢᱠᱮ ᱦᱚᱸᱠᱤᱱ ᱪᱟᱞᱟᱣ ᱞᱮᱱᱟ, ᱩᱱᱠᱩ ᱠᱤᱱ ᱥᱚᱞᱦᱟ ᱠᱮᱫ ᱠᱚᱣᱟ᱾ ᱟᱫᱚ ᱱᱮᱥ ᱠᱷᱚᱱ ᱫᱚᱠᱚ ᱵᱚᱸᱜᱟ ᱵᱩᱨᱩᱭᱮᱫᱼᱟ᱾ ᱵᱮᱱᱟᱯᱩᱨᱟᱹ᱾ ᱵᱮᱱᱟᱯᱩᱨᱟᱹ, ᱵᱮᱱᱟᱯᱩᱨᱟᱹ᱾ ᱱᱮᱥ ᱠᱷᱚᱱ ᱫᱚᱠᱚ ᱵᱚᱸᱜᱟ ᱵᱩᱨᱩᱭᱮᱫᱼᱟ᱾ ᱛᱟᱯᱚᱨᱮ ᱡᱟᱦᱟᱸᱭ ᱟᱹᱛᱩ ᱨᱮ ᱢᱟᱹᱡᱷᱤ ᱵᱟᱭ, ᱤᱧ ᱵᱟᱹᱧ ᱢᱟᱹᱡᱷᱤᱜᱼᱟ, ᱟᱯᱮ ᱪᱟᱸᱫᱚ ᱨᱮ ᱟᱯᱮ ᱚᱲᱟᱜ ᱯᱤᱪᱷᱤ 10 ᱯᱟᱹᱭᱞᱟᱹ ᱠᱟᱛᱮ ᱤᱢᱟᱹᱧ ᱯᱮ, ᱛᱚᱵᱮᱧ ᱢᱟᱹᱡᱷᱤᱜᱼᱟ, ᱵᱟᱠᱷᱟᱱ ᱵᱟᱹᱧ ᱢᱟᱹᱡᱷᱤᱜᱼᱟ᱾ ᱦᱟᱹᱱᱤ ᱢᱮᱱᱟ, ᱤᱧ ᱦᱚᱸᱧ ᱵᱟᱝᱟ, ᱫᱤᱱ ᱯᱮ ᱯᱚᱥᱟᱲᱟ᱾ ᱦᱟᱹᱱᱤ ᱢᱮᱱᱟ, ᱦᱟᱹᱴ, ᱦᱟᱺᱰᱤ ᱦᱚᱸ ᱵᱟᱯᱮ ᱮᱢᱟᱹᱧ ᱵᱟᱹᱧ᱾ ᱱᱚᱝᱠᱟ ᱪᱟᱹᱞᱩ ᱟᱠᱟᱱᱟ᱾ ᱟᱫᱚ ᱚᱱᱟ ᱠᱷᱟᱹᱛᱤᱨ ᱟᱹᱛᱩ ᱫᱤᱥᱚᱢ ᱨᱚᱪᱚᱫᱚᱜ ᱠᱟᱱᱟ, ᱨᱟᱹᱯᱩᱫᱚᱜ ᱠᱟᱱᱟ᱾ ᱚᱠᱚᱭ ᱫᱚ ᱚᱱᱟ ᱵᱚᱸᱜᱟ ᱵᱩᱨᱩ ᱱᱟᱭᱠᱮ ᱵᱟᱝᱛᱮ ᱢᱩᱪᱟᱹᱫᱚᱜ ᱠᱟᱱᱟ, ᱚᱠᱚᱭ ᱫᱚ ᱢᱟᱹᱡᱷᱤ ᱵᱟᱭ ᱛᱟᱦᱮᱸ ᱠᱟᱱᱟ᱾ ᱱᱚᱜᱼᱚ ᱱᱚᱣᱟ ᱟᱹᱛᱩ ᱠᱚᱨᱮ, ᱟᱹᱛᱩ ᱨᱮ ᱫᱩᱲᱩᱵ ᱢᱤᱫ ᱠᱟᱛᱮ ᱟᱹᱛᱩ ᱨᱤᱱᱤᱡ ᱢᱩᱛᱩᱞ ᱠᱷᱩᱱᱴᱤ ᱢᱟᱹᱡᱷᱤ ᱵᱟᱵᱟ ᱫᱚ ᱛᱟᱦᱮᱱ ᱜᱮ ᱫᱚᱨᱠᱟᱨᱟ, ᱟᱨ ᱵᱟᱠᱷᱟᱱ ᱡᱟᱦᱮᱨ ᱨᱮ ᱵᱚᱸᱜᱟ ᱵᱩᱨᱩ ᱠᱟᱛᱮ ᱦᱚᱸ ᱯᱟᱨᱟᱝᱜᱚᱛ ᱜᱮ ᱵᱟᱵᱚᱱ ᱧᱟᱢᱟ᱾ ᱠᱟᱨᱚᱱ ᱮᱱᱟᱝ ᱨᱤᱧ ᱢᱮᱱ ᱠᱮᱫ, ᱢᱟᱹᱡᱷᱤ ᱦᱟᱲᱟᱢ ᱫᱚ ᱛᱮᱸᱜᱮᱱ ᱛᱟᱨᱟ ᱵᱚᱸᱜᱟ ᱠᱟᱱᱟᱭ, ᱜᱚᱨᱟᱢ ᱯᱟᱴ ᱡᱟᱦᱟᱸᱭ ᱵᱚᱱ ᱢᱮᱱᱮᱜᱼᱟ᱾ ᱟᱫᱚ ᱚᱱᱟ ᱪᱤᱠᱟ ᱢᱟᱹᱡᱷᱤ ᱡᱟᱦᱟᱸ ᱞᱮᱠᱟ ᱛᱮᱵᱚ ᱛᱤᱸᱜᱩᱭ ᱢᱟ, ᱚᱱᱟᱭ ᱱᱮᱦᱚᱨ ᱠᱚᱣᱟ, ᱚᱱᱟᱭ ᱨᱤᱠᱩᱭᱮᱥᱴ ᱠᱚᱣᱟ᱾ ᱟᱨ ᱛᱤᱱᱟᱹᱜ ᱜᱟᱱ ᱪᱚ ᱚᱱᱟ ᱤᱭᱩᱴᱩᱵᱽ ᱠᱚᱨᱮ ᱛᱤᱱᱟᱹᱜ ᱜᱟᱱ ᱦᱚᱲ ᱟᱹᱛᱷᱟᱹᱲᱤ ᱵᱟᱝ ᱵᱟᱲᱟᱭ ᱠᱟᱛᱮ ᱠᱚ ᱢᱮᱱᱟ ᱛᱚ, ᱟᱥᱮᱠᱟ ᱫᱚ ᱢᱟᱹᱡᱷᱤ ᱵᱮᱱᱟᱣᱟᱭ, ᱟᱥᱮᱠᱟ ᱫᱚ ᱚᱠᱟ ᱞᱮᱠᱟᱨᱮ ᱢᱟᱹᱡᱷᱤ ᱵᱮᱱᱟᱣᱟᱭ? ᱩᱞᱤᱰᱤ ᱠᱷᱚᱱ ᱦᱮᱡ ᱠᱟᱛᱮ ᱥᱩᱱᱫᱚᱨ ᱱᱚᱰᱮ ᱯᱩᱨᱱᱟᱯᱟᱱᱤ ᱨᱮ ᱫᱩᱲᱩᱵᱟᱭ? ᱵᱟᱭ ᱥᱚᱢᱵᱷᱚᱵᱟ᱾ ᱟᱠᱚᱨᱮᱱ ᱟᱹᱛᱩ ᱨᱮᱱ ᱦᱚᱲ ᱜᱮᱠᱚ ᱵᱮᱨᱮᱫ ᱮᱭᱟ ᱩᱱᱤ ᱫᱚ, ᱟᱠᱚ ᱜᱮ᱾ ᱤᱠᱷᱟᱹᱱ ᱩᱱᱠᱩ ᱱᱮᱦᱚᱨ ᱠᱚᱣᱟᱭ, ᱨᱤᱠᱩᱭᱮᱥᱴ ᱠᱚᱣᱟᱭ ᱟᱨ ᱥᱚᱢᱡᱷᱟᱹᱣ ᱵᱩᱡᱷᱟᱹᱣ ᱠᱟᱛᱮ ᱯᱮᱲᱟ ᱠᱚᱣᱟᱭ, ᱟᱨ ᱡᱮᱢᱚᱱ ᱟᱠᱚ ᱟᱹᱛᱩ ᱫᱤᱥᱚᱢ ᱱᱟᱯᱟᱭ ᱛᱮ ᱪᱟᱞᱟᱜ᱾ ᱦᱩᱭᱱᱟ? ᱛᱚ ᱱᱚᱰᱮ ᱦᱚᱸ ᱚᱱᱠᱟ ᱜᱮ ᱢᱩᱪᱟᱹᱫ ᱨᱮ ᱱᱚᱣᱟ ᱜᱤᱧ ᱢᱮᱱᱟ, ᱥᱚᱞᱩᱥᱚᱱ ᱫᱚ ᱚᱱᱟ ᱜᱮ ᱠᱟᱱᱟ, ᱟᱯᱮ ᱴᱷᱮᱱ ᱛᱟᱵᱚᱱ ᱢᱮᱱᱟᱜᱼᱟ, ᱢᱟᱹᱡᱷᱤ ᱴᱷᱮᱱ ᱢᱮᱱᱟᱜᱼᱟ, ᱯᱟᱨᱜᱟᱱᱟ ᱴᱷᱮᱱ ᱢᱮᱱᱟᱜᱼᱟ᱾ ᱟᱯᱮ ᱡᱟᱦᱟᱸᱭ ᱜᱩᱱ ᱱᱤᱸᱫᱟᱹ ᱯᱮᱭᱟ, ᱟᱯᱮ ᱵᱟᱭ ᱠᱷᱟᱹᱛᱤᱨ ᱟᱯᱮᱭᱟ, ᱩᱱᱤ ᱫᱚ ᱟᱯᱮ ᱜᱮ ᱚᱠᱟ ᱞᱮᱠᱟᱛᱮ ᱯᱮ ᱥᱤᱫᱷᱟᱹᱭᱮᱭᱟ, ᱢᱟᱹᱱ ᱯᱮ ᱮᱢᱟᱭᱟ, ᱪᱮ ᱚᱠᱟ ᱞᱮᱠᱟ ᱯᱮ ᱩᱥᱟᱹᱫ ᱟᱭᱟ ᱪᱮ ᱯᱮ ᱵᱟᱹᱜᱤᱭᱮᱭᱟ, ᱚᱱᱟ ᱫᱚ ᱟᱯᱮ ᱜᱮᱯᱮ ᱵᱩᱡᱷᱟᱹᱣᱟ᱾ ᱟᱯᱮ ᱜᱮ ᱦᱟᱸᱜ ᱱᱚᱣᱟ ᱫᱚ ᱛᱟᱵᱚᱱ ᱩᱭᱦᱟᱹᱨ ᱯᱮ, ᱱᱚᱣᱟ ᱫᱚ ᱟᱯᱮ ᱴᱷᱮᱱ ᱜᱮᱞᱮ ᱪᱟᱞᱮᱜᱼᱟ ᱤᱧ ᱯᱟᱦᱴᱟ ᱠᱷᱚᱱ ᱫᱚ᱾ ᱢᱟ ᱥᱟᱱᱟᱢ ᱜᱮ ᱡᱚᱦᱟᱨ᱾